ᱵᱟᱝᱞᱟᱫᱮᱥ ᱨᱮ ᱟᱹᱫᱤᱵᱟᱹᱥᱤ ᱛᱤᱨᱞᱟᱹ ᱫᱟᱞ ᱟᱨ ᱟᱠᱚᱣᱟᱜ ᱚᱲᱟᱜ ᱨᱮ ᱥᱮᱸᱜᱮᱞ ᱫᱷᱚᱨᱟᱣ ᱨᱮᱱᱟᱜ ᱚᱵᱷᱤᱡᱳᱜᱽ᱾ ᱜᱟᱭᱵᱟᱱᱫᱷᱟᱨ ᱜᱳᱵᱤᱱᱫᱜᱚᱸᱡᱽ ᱨᱮ ᱡᱚᱢᱤ ᱵᱤᱵᱟᱹᱫ ᱤᱫᱤ ᱠᱟᱛᱮ ᱟᱹᱫᱤᱵᱟᱹᱥᱤ ᱥᱟᱱᱛᱟᱲ ᱛᱤᱨᱞᱟᱹ ᱫᱟᱞ ᱛᱚᱞ ᱟᱨ ᱤᱱᱟᱹ ᱯᱚᱨᱮ ᱚᱲᱟᱜ ᱨᱮ ᱥᱮᱸᱜᱮᱞ ᱫᱷᱚᱨᱟᱣ ᱨᱮᱱᱟᱜ ᱚᱵᱷᱤᱡᱳᱜᱽ ᱨᱟᱠᱟᱵ ᱟᱠᱟᱱᱟ ᱞᱳᱠᱟᱞ ᱤᱭᱩᱱᱤᱭᱚᱱ ᱯᱚᱨᱤᱥᱚᱫ ᱨᱮᱱ ᱪᱮᱭᱟᱨᱢᱮᱱ ᱨᱚᱯᱷᱤᱠᱩᱞ ᱤᱥᱞᱟᱢ ᱵᱤᱨᱩᱫᱽ ᱨᱮ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱱᱚᱣᱟ ᱪᱤᱛᱟᱹᱨ ᱫᱚ ᱵᱟᱝᱞᱟᱫᱮᱥ ᱨᱮᱭᱟᱜ ᱠᱟᱱᱟ᱾ ᱵᱟᱝᱞᱟᱫᱮᱥ ᱨᱮ ᱥᱟᱱᱛᱟᱲ ᱪᱮᱛᱟᱱ ᱱᱟᱦᱟᱪᱟᱨ ᱨᱮᱭᱟᱜ ᱢᱤᱫ ᱜᱷᱚᱴᱚᱱ ᱵᱟᱲᱟᱭ ᱟᱠᱟᱱᱟ᱾ ᱵᱟᱝᱞᱟᱫᱮᱥ ᱨᱮᱭᱟᱜ ᱜᱳᱵᱟᱱᱫᱟ ᱜᱳᱵᱤᱱᱫᱜᱚᱸᱡᱽ ᱨᱮ ᱦᱟᱥᱟ ᱵᱤᱵᱟᱫ ᱤᱫᱤ ᱠᱟᱛᱮ ᱚᱸᱰᱮᱨᱮᱱ ᱢᱤᱫᱴᱟᱝ ᱥᱛᱷᱟᱱᱤᱭᱚ ᱤᱭᱩᱱᱤᱭᱚᱱ ᱯᱚᱨᱤᱥᱚᱫ ᱨᱤᱱᱤᱡ ᱚᱫᱷᱭᱚᱠᱥ ᱢᱤᱫᱴᱟᱝ ᱟᱹᱫᱤᱵᱟᱹᱥᱤ ᱥᱟᱱᱛᱟᱲ ᱛᱤᱨᱞᱟᱹ ᱫᱟᱞ ᱠᱟᱛᱮ ᱩᱱᱤᱭᱟᱜ ᱚᱲᱟᱜ ᱨᱮ ᱥᱮᱸᱜᱮᱞ ᱟᱛᱟᱨ ᱟᱠᱟᱫᱟᱭ᱾ ᱵᱟᱝᱞᱟᱫᱮᱥ ᱢᱤᱰᱤᱭᱟ ᱞᱮᱠᱟᱛᱮ ᱵᱟᱲᱟᱭ ᱠᱟᱱᱟ ᱡᱮ ᱯᱟᱨᱚᱢᱮᱱ ᱥᱩᱠᱨᱚᱵᱟᱨ ᱢᱮᱱᱫᱚ 4 ᱡᱟᱱᱩᱣᱟᱨᱤ ᱦᱤᱞᱳᱜ ᱧᱤᱫᱟᱹ 11 ᱵᱟᱡᱮ ᱚᱠᱛᱚ ᱨᱟᱡᱟᱵᱤᱨᱤ ᱴᱚᱴᱷᱟ ᱨᱮᱭᱟᱜ ᱵᱟᱨᱟᱴᱟ ᱟᱛᱳ ᱨᱮ ᱦᱩᱭ ᱟᱠᱟᱱᱟ ᱜᱷᱚᱴᱚᱱ᱾ ᱡᱟᱦᱟᱸᱭ ᱥᱟᱱᱛᱟᱲ ᱜᱚᱜᱚ ᱦᱚᱲ ᱠᱚ ᱫᱟᱞ ᱟᱠᱟᱫᱮᱭᱟ, ᱩᱱᱤᱭᱟᱜ ᱧᱩᱛᱩᱢ ᱠᱟᱱᱟ ᱯᱷᱤᱞᱳᱢᱮᱱᱟ ᱦᱟᱸᱥᱫᱟ, ᱡᱟᱦᱟᱸᱭᱟᱜ ᱩᱢᱮᱨ ᱫᱚ 55 ᱥᱮᱨᱢᱟ ᱠᱟᱱ ᱛᱟᱭᱟ᱾ ᱱᱚᱣᱟ ᱫᱟᱞ ᱜᱷᱚᱴᱚᱱ ᱨᱮ ᱜᱷᱟᱹᱞ ᱟᱠᱟᱱ ᱩᱱᱤ ᱥᱟᱱᱛᱟᱲ ᱛᱤᱨᱞᱟᱹ ᱨᱮᱱ ᱜᱷᱟᱨᱚᱸᱡᱽ ᱦᱚᱲ ᱠᱚᱣᱟᱜ ᱪᱮᱫ ᱞᱟᱹᱭ, ᱟᱸᱡᱚᱢ ᱠᱟᱜ ᱞᱮᱜᱮ ᱵᱚᱱ᱾ চেয়ারম্যান এসে বাধা দিচ্ছে। এই জমি কার? আপনাদের এই যে মাটি যে ফালাচ্ছেন এখানে, জমিটা কার? এই জমি হচ্ছে হলো আমার শ্বশুরের, সুন্দর মণ্ডলের। কতখানি জমি এখানে আছে? এখানে 10 শতক আছে, 10 শতক। সেই মানে 10 ভেঙে গেছে, বিল হয়ে গেছে এখন। ভাঙে পুকুরের ভিতর চলে গেছে? হ্যাঁ, চলে গেছে। আর সেই জায়গাতে আপনারা মাটি ভরাট করতেছিলেন? হ্যাঁ, মাটি ভরাট করতেছিলাম, তখনই চেয়ারম্যান এসে আমাদেরকে মারপিট করে। এই পুকুর কার? পুকুর হলো খাস, এখন চেয়ারম্যান হাতে আছে। পুকুর খাস? হ্যাঁ, এখন চেয়ারম্যান হাতে আছে। ও, এখন এই যে এটাতে মাটি ভরাচ্ছেন, সেই কারণে চেয়ারম্যান এসে আপনাদের মারধর করছে? এসে আমাদেরকে মারপিট করছে। মারপিট করতে আমার শাশুড়ি মাথা কেটে দিছে, রক্ত বের হয়েছে কান দিয়ে। এখন হাসপাতালে আপনি কি চাচ্ছেন আপনারা? এখন চাচ্ছি আমাদের জমি যেন ফেরত পাই। মারের বিচার চাচ্ছেন না? মারার বিচার চাচ্ছি, ঘর পোড়ার বিচার চাচ্ছি। ঘর কে পুড়িয়ে দিছে? ঘর এখন বর্তমান চেয়ারম্যানই পুড়িয়ে দিছে। কালকার ওই কাহিনী দেখার পর কি বোঝা যায়? বোঝা যায় না যে বলে ঘর কে পুড়িয়ে দিছে, এখন চেয়ারম্যানই পুড়িয়ে দিছে, না লোকজন হাতে বা নিজে। ᱵᱟᱝᱞᱟᱫᱮᱥ ᱨᱮᱭᱟᱜ ᱱᱚᱣᱟ ᱡᱟᱦᱟᱸ ᱜᱳᱵᱤᱱᱫᱜᱚᱸᱡᱽ ᱨᱮᱭᱟᱜ ᱥᱟᱠᱟᱦᱟᱨᱟ ᱥᱟᱝ ᱨᱮ ᱢᱮᱱᱟᱜ ᱟᱠᱟᱫ ᱵᱟᱨᱦᱟᱴᱴᱟ ᱨᱮ ᱡᱟᱦᱟᱸ ᱟᱹᱫᱤᱵᱟᱹᱥᱤ ᱟᱛᱳ ᱢᱮᱱᱟᱜ ᱟᱠᱟᱫᱟ, ᱚᱱᱟ ᱟᱛᱳ ᱨᱮ ᱡᱳᱟᱥ ᱢᱩᱨᱢᱩᱣᱟᱜ ᱱᱤᱡᱮᱨ ᱚᱛ ᱦᱟᱥᱟ ᱢᱮᱱᱟᱜ ᱟᱠᱟᱫᱟ᱾ ᱟᱨ ᱚᱱᱟ ᱚᱛ ᱦᱟᱥᱟ ᱨᱮ ᱚᱸᱰᱮᱨᱮᱱ ᱢᱤᱫᱴᱟᱝ ᱥᱛᱷᱟᱱᱤᱭᱚ ᱱᱮᱛᱟ ᱡᱟᱦᱟᱸᱭᱟᱜ ᱧᱩᱛᱩᱢ ᱠᱟᱱᱟ ᱨᱟᱯᱷᱤᱠᱩᱞ ᱤᱥᱞᱟᱢ, ᱩᱱᱤ ᱦᱚᱞᱟ 10 ᱵᱟᱡᱟ ᱚᱠᱛᱚ ᱚᱱᱟ ᱚᱛ ᱦᱟᱥᱟ ᱫᱚᱠᱷᱚᱞ ᱞᱟᱹᱜᱤᱫ ᱛᱮ ᱟᱡ ᱚᱱᱟ ᱦᱟᱥᱟ ᱨᱮ ᱢᱤᱫᱴᱟᱝ ᱵᱷᱤᱛ ᱮ ᱵᱤᱨᱤᱫ ᱞᱮᱫᱟ᱾ ᱟᱨ ᱱᱚᱣᱟ ᱡᱟᱦᱟᱸ ᱚᱛ ᱦᱟᱥᱟ ᱫᱚᱠᱷᱚᱞ ᱞᱟᱹᱜᱤᱫ ᱛᱮ ᱡᱟᱦᱟᱸ ᱦᱟᱥᱟ ᱠᱚᱭ ᱵᱷᱚᱨᱟᱴᱮᱫ ᱠᱟᱱ ᱛᱟᱦᱮᱱᱟ, ᱩᱱ ᱚᱠᱛᱚ ᱚᱱᱟ ᱟᱛᱳ ᱨᱮᱱ ᱜᱮ ᱢᱤᱫᱴᱟᱝ ᱥᱟᱱᱛᱟᱲ ᱠᱚᱲᱟ ᱩᱱᱤ ᱟᱴᱚᱠ ᱞᱟᱹᱜᱤᱫ ᱛᱮ ᱠᱩᱨᱩᱢᱩᱴᱩ ᱞᱮᱫᱟᱭ᱾ ᱢᱮᱱᱠᱷᱟᱱ ᱚᱱᱟ ᱠᱩᱨᱩᱢᱩᱴᱩ ᱛᱟᱭᱚᱢ ᱩᱱᱤ ᱥᱟᱱᱛᱟᱲ ᱠᱚᱲᱟ ᱟᱹᱰᱤ ᱡᱟᱹᱥᱛᱤ ᱮ ᱫᱟᱞ ᱦᱚᱪᱚ ᱟᱠᱟᱱᱟᱭ, ᱡᱟᱦᱟᱸ ᱠᱷᱟᱹᱛᱤᱨ ᱛᱮ ᱱᱤᱛ ᱦᱚᱥᱯᱤᱴᱟᱞ ᱨᱮ ᱵᱷᱚᱨᱛᱤ ᱢᱮᱱᱟᱭ ᱠᱟᱫᱮᱭᱟ᱾ ᱚᱸᱰᱮ ᱨᱮᱱ ᱥᱛᱷᱟᱱᱤᱭᱚ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱱᱩᱭ ᱡᱟᱦᱟᱸᱭ ᱨᱟᱯᱷᱤᱠᱩᱞ ᱤᱥᱞᱟᱢ ᱢᱮᱱᱟᱭ ᱠᱟᱫᱮᱭᱟ, ᱱᱩᱭ ᱫᱚ ᱢᱤᱫᱴᱟᱝ ᱵᱤᱮᱱᱯᱤ ᱨᱮᱱ ᱟᱹᱜᱩᱣᱟᱹᱱ ᱠᱟᱱᱟᱭ᱾ ᱱᱚᱣᱟ ᱡᱚᱠᱷᱚᱱ ᱦᱟᱥᱟ ᱵᱷᱚᱨᱟᱴ ᱠᱟᱹᱢᱤ ᱦᱚᱨᱟ ᱪᱟᱞᱟᱜ ᱠᱟᱱ ᱛᱟᱦᱮᱱᱟ, ᱩᱱ ᱚᱠᱛᱚ ᱡᱟᱦᱟᱸᱭ ᱥᱟᱱᱛᱟᱲ ᱠᱚᱲᱟ ᱠᱚ ᱫᱟᱞ ᱟᱠᱟᱫᱮᱭᱟ, ᱩᱱᱤ ᱨᱮᱱ ᱵᱚᱭᱦᱟ ᱵᱤᱴᱤ ᱥᱚᱨᱮᱱ ᱞᱟᱹᱭ ᱠᱟᱫᱟ ᱡᱮ ᱡᱚᱠᱷᱚᱱ ᱤᱧ ᱟᱸᱡᱚᱢ ᱛᱤᱭᱟᱹᱜ ᱠᱮᱫᱟ ᱡᱮ ᱤᱧ ᱵᱚᱭᱦᱟ ᱠᱚ ᱫᱟᱞᱮ ᱠᱟᱱᱟ, ᱩᱱ ᱚᱠᱛᱚ ᱤᱧ ᱚᱸᱰᱮᱧ ᱪᱟᱞᱟᱣ ᱮᱱᱟ ᱟᱨ ᱚᱸᱰᱮ ᱪᱟᱞᱟᱣ ᱠᱟᱛᱮ ᱵᱟᱧᱪᱟᱣ ᱤᱧ ᱠᱩᱨᱩᱢᱩᱴᱩ ᱠᱮᱫᱟ, ᱢᱮᱱᱠᱷᱟᱱ ᱚᱸᱰᱮ ᱛᱟᱦᱮᱸ ᱠᱟᱱ ᱪᱮᱭᱟᱨᱢᱮᱱ ᱤᱧ ᱴᱷᱮᱸᱜᱟ ᱛᱮᱭ ᱫᱟᱞ ᱠᱤᱫᱤᱧᱟᱭ᱾ ᱟᱨ ᱩᱱ ᱚᱠᱛᱚ ᱤᱧ ᱜᱚᱜᱚ ᱚᱱᱟ ᱴᱷᱮᱸᱜᱟ ᱥᱟᱵ ᱞᱮᱫᱟᱭ ᱟᱨ ᱥᱟᱵ ᱛᱟᱭᱚᱢ ᱪᱮᱭᱟᱨᱢᱮᱱ ᱤᱧ ᱜᱚᱜᱚᱭ ᱫᱟᱞ ᱠᱮᱫᱮᱭᱟᱭ᱾ ᱤᱧ ᱜᱚᱜᱚᱣᱟᱜ ᱧᱩᱛᱩᱢ ᱫᱚ ᱯᱷᱤᱞᱳᱢᱳᱱᱳ ᱦᱟᱸᱥᱫᱟ ᱠᱟᱱ ᱛᱟᱭᱟ᱾ ᱱᱚᱣᱟ ᱫᱟᱞ ᱛᱟᱭᱚᱢ ᱤᱧ ᱜᱚᱜᱚᱣᱟᱜ ᱞᱩᱛᱩᱨ ᱠᱷᱚᱱᱟᱜ ᱢᱟᱭᱟᱝ ᱡᱚᱨᱚ ᱮᱛᱚᱦᱚᱵ ᱮᱱᱟ ᱟᱨ ᱩᱱᱤ ᱟᱹᱰᱤ ᱡᱟᱹᱥᱛᱤ ᱜᱷᱟᱹᱞ ᱠᱟᱱ ᱛᱟᱦᱮᱱᱟᱭ᱾ ᱤᱱᱟᱹ ᱛᱟᱭᱚᱢ ᱩᱱᱤ ᱪᱤᱠᱤᱛᱥᱟ ᱞᱟᱹᱜᱤᱫ ᱛᱮ ᱨᱤᱡᱟᱣ ᱟᱦᱢᱚᱫ ᱠᱚᱞᱮᱡᱽ ᱦᱟᱥᱯᱟᱛᱟᱞ ᱨᱮᱠᱚ ᱨᱮᱯᱷᱟᱨ ᱠᱮᱫᱮᱭᱟ᱾ ᱵᱟᱝᱞᱟᱫᱮᱥ ᱨᱮ ᱡᱚᱠᱷᱚᱱ ᱦᱟᱥᱤᱱᱟ ᱥᱚᱨᱠᱟᱨ ᱛᱟᱦᱮᱸ ᱠᱟᱱᱟ, ᱩᱱ ᱚᱠᱛᱚ ᱥᱟᱱᱛᱟᱲ ᱠᱚ ᱱᱤᱡᱮᱨ ᱡᱟᱸᱜᱟ ᱨᱮ ᱛᱤᱸᱜᱩ ᱞᱟᱹᱜᱤᱫ ᱛᱮ ᱟᱨ ᱵᱟᱝ ᱢᱟᱲᱟᱝᱚᱜ ᱞᱟᱹᱜᱤᱫ ᱛᱮ ᱟᱹᱰᱤ ᱠᱚ ᱠᱩᱨᱩᱢᱩᱴᱩᱭᱮᱫ ᱛᱟᱦᱮᱱᱟ ᱟᱨ ᱚᱱᱟ ᱨᱮᱭᱟᱜ ᱫᱟᱣ ᱦᱚᱸᱠᱚ ᱧᱟᱢᱮᱫ ᱛᱟᱦᱮᱱᱟ᱾ ᱟᱨ ᱱᱤᱛ ᱡᱟᱦᱟᱸ ᱤᱭᱩᱱᱩᱥ ᱥᱚᱨᱠᱟᱨ ᱢᱮᱱᱟᱜ ᱟᱠᱟᱫᱟ ᱵᱟᱝᱞᱟᱫᱮᱥ ᱨᱮ, ᱚᱱᱠᱟ ᱞᱮᱠᱟᱛᱮ ᱥᱟᱱᱛᱟᱲ ᱠᱚ ᱥᱟᱞᱟᱜ ᱟᱹᱰᱤ ᱜᱟᱱ ᱠᱚᱪᱞᱚᱱ ᱦᱩᱭᱩᱜ ᱠᱟᱱᱟ ᱢᱮᱱᱛᱮ ᱵᱟᱝᱞᱟᱫᱮᱥ ᱨᱮᱱ ᱥᱟᱱᱛᱟᱲ ᱠᱚᱣᱟᱜ ᱞᱟᱹᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ 11ᱴᱟ ᱱᱟᱜᱟᱫ ᱵᱟᱝᱞᱟᱫᱮᱥ ᱨᱮᱱᱟᱜ ᱥᱟᱠᱟᱦᱟᱨ ᱤᱭᱩᱱᱤᱭᱚᱱ ᱨᱟᱡᱟ ᱵᱤᱨᱟᱴ ᱮᱞᱟᱠᱟ ᱵᱚᱨᱚᱴᱴᱚ ᱟᱛᱳ ᱨᱮᱱᱟᱜ ᱜᱷᱚᱴᱚᱱ ᱠᱟᱱᱟ ᱱᱚᱣᱟ ᱫᱚ᱾ ᱜᱷᱟᱹᱞ ᱟᱠᱟᱱᱟᱭ 55 ᱥᱮᱨᱢᱟ ᱨᱮᱱ ᱥᱟᱱᱛᱟᱲ ᱛᱤᱨᱞᱟᱹ ᱯᱷᱤᱞᱳᱢᱤᱱᱟ ᱦᱟᱸᱥᱫᱟ ᱟᱨ ᱱᱤᱛ ᱮᱰᱢᱤᱴ ᱢᱮᱱᱟᱜ ᱠᱟᱫᱮᱭᱟ ᱵᱟᱸᱠᱩᱲᱟ ᱨᱮᱱᱟᱜ ᱥᱚᱦᱤᱫ ᱡᱤᱭᱟᱩᱨ ᱨᱮᱦᱢᱟᱱ ᱢᱮᱰᱤᱠᱮᱞ ᱠᱚᱞᱮᱡᱽ ᱦᱟᱥᱯᱟᱛᱟᱞ ᱨᱮ᱾ ᱟᱡᱨᱮᱱ ᱜᱷᱟᱨᱚᱸᱡᱽ ᱦᱚᱲ ᱴᱷᱮᱱ ᱠᱷᱚᱱ ᱜᱮ ᱱᱚᱣᱟ ᱠᱟᱛᱷᱟ ᱫᱚ ᱵᱟᱲᱟᱭ ᱧᱟᱢ ᱟᱠᱟᱱᱟ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱞᱟᱭᱤᱵᱷ ᱡᱚᱯᱲᱟᱣ ᱢᱮᱱᱟᱜ ᱠᱟᱫᱮᱭᱟ ᱵᱟᱝᱞᱟᱫᱮᱥ ᱠᱷᱚᱱ ᱥᱟᱶᱛᱟ ᱥᱩᱥᱟᱹᱨᱤᱭᱟᱹ, ᱤᱧ ᱥᱟᱞᱟᱜ ᱡᱚᱯᱲᱟᱣ ᱢᱮᱱᱟᱜ ᱠᱟᱫᱮᱭᱟ ᱠᱷᱳᱠᱚᱱ ᱥᱩᱭᱛᱟᱹᱱ ᱢᱩᱨᱢᱩ ᱛᱟᱭ ᱧᱩᱛᱩᱢ᱾ ᱮᱱᱠᱷᱟᱱ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱜᱚᱢᱠᱮ᱾ ᱮᱱᱠᱷᱟᱱ ᱜᱚᱢᱠᱮ, ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱥᱟᱱᱛᱟᱲ ᱪᱮᱛᱟᱱ ᱨᱮ ᱦᱟᱢᱞᱟ ᱟᱨ ᱚᱱᱟ ᱥᱚᱢᱮᱛ ᱡᱟᱦᱟᱸᱭ ᱛᱤᱨᱞᱟᱹ ᱢᱮᱱᱟᱜ ᱠᱟᱫᱮᱭᱟ, ᱩᱱᱤ ᱛᱤᱨᱞᱟᱹ ᱪᱮᱛᱟᱱ ᱦᱚᱸ ᱦᱟᱢᱞᱟ ᱠᱚ ᱪᱟᱞᱟᱣ ᱠᱟᱫᱟ᱾ ᱦᱚᱥᱯᱤᱴᱟᱞ ᱨᱮᱠᱚ ᱵᱷᱚᱨᱛᱤ ᱠᱟᱫᱮᱭᱟ ᱵᱟᱝᱢᱟ, ᱚᱱᱠᱟ ᱜᱮ ᱠᱷᱚᱵᱚᱨ ᱵᱟᱲᱟᱭ ᱧᱟᱢᱚᱜ ᱠᱟᱱᱟ᱾ ᱟᱹᱰᱤ ᱢᱟᱨᱟᱝ ᱢᱤᱫᱴᱟᱝ ᱦᱟᱢᱞᱟ ᱠᱚ ᱪᱟᱞᱟᱣ ᱠᱟᱫᱟ᱾ ᱟᱨ ᱚᱸᱰᱮ ᱨᱮᱱ ᱡᱟᱦᱟᱸᱭ ᱯᱟᱨᱴᱤ ᱢᱮᱱᱟᱜ ᱟᱠᱟᱫ ᱠᱚᱣᱟ, ᱯᱟᱨᱴᱤ ᱨᱮᱱ ᱱᱮᱛᱟ ᱠᱚ ᱱᱚᱣᱟ ᱦᱟᱢᱞᱟ ᱠᱚ ᱪᱟᱞᱟᱣ ᱠᱟᱫᱟ ᱵᱟᱝᱢᱟ, ᱚᱱᱠᱟ ᱜᱮ ᱠᱷᱚᱵᱚᱨ ᱵᱟᱲᱟᱭ ᱧᱟᱢᱚᱜ ᱠᱟᱱᱟ᱾ ᱮᱱᱠᱷᱟᱱ ᱟᱢ ᱴᱷᱮᱱ ᱠᱷᱚᱱ ᱜᱤᱧ ᱵᱟᱲᱟᱭᱟ ᱥᱚᱢᱮᱞᱟᱭ ᱥᱟᱺᱦᱤᱡ ᱪᱮᱫ ᱜᱷᱚᱴᱚᱱ ᱦᱩᱭ ᱟᱠᱟᱱᱟ ᱜᱚᱢᱠᱮ? ᱡᱚᱦᱟᱨ ᱜᱮ ᱜᱚᱢᱠᱮ᱾ ᱤᱧ ᱫᱚ ᱡᱟᱛᱤᱭᱚ ᱟᱹᱫᱤᱵᱟᱹᱥᱤ ᱯᱚᱨᱤᱥᱚᱫᱽ ᱨᱮᱱ ᱟᱱᱛᱚᱨᱡᱟᱛᱤᱠ ᱵᱤᱥᱚᱭ ᱥᱚᱢᱯᱟᱫᱚᱠ ᱠᱟᱹᱱᱟᱹᱧ, ᱵᱟᱝᱞᱟᱫᱮᱥ ᱮᱢ ᱠᱷᱚᱱ᱾ ᱟᱫᱚ ᱚᱠᱟᱴᱟᱜ ᱜᱷᱚᱴᱚᱱᱟ ᱜᱷᱚᱴᱟᱣ ᱠᱟᱱᱟ, ᱚᱱᱟ ᱫᱚ ᱜᱟᱹᱭᱵᱟᱱᱫᱷᱟ ᱡᱮᱞᱟ ᱨᱮᱭᱟᱜ ᱜᱳᱵᱤᱱᱫᱚᱜᱚᱸᱡᱽ ᱩᱯᱚᱡᱮᱞᱟ ᱨᱮᱭᱟᱜ ᱨᱟᱡᱟᱦᱟᱨ ᱤᱭᱩᱱᱤᱭᱚᱱ ᱨᱮ᱾ ᱟᱫᱚ ᱜᱷᱚᱴᱚᱱᱟ ᱚᱠᱟᱴᱟᱜ ᱜᱷᱚᱴᱟᱣ ᱠᱟᱱ, ᱱᱚᱣᱟ ᱠᱚ ᱜᱚᱵᱷᱤᱨ ᱨᱮ ᱪᱟᱞᱟᱣ ᱞᱮᱱᱠᱷᱟᱡ ᱫᱚ ᱚᱱᱟ ᱮᱞᱟᱠᱟ ᱨᱮᱭᱟᱜ ᱢᱤᱫᱴᱮᱡ ᱛᱷᱚᱲᱟ ᱠᱷᱟᱱ ᱫᱚᱧ ᱞᱟᱹᱭ ᱞᱮᱜᱮ ᱡᱮ 2016 ᱥᱟᱞ ᱨᱮᱭᱟᱜ ᱚᱠᱟ 6 ᱱᱚᱵᱷᱮᱢᱵᱚᱨ ᱦᱟᱢᱞᱟ ᱦᱩᱭ ᱞᱮᱱ ᱮᱵᱚᱝ ᱯᱮᱭᱟ ᱥᱟᱱᱛᱟᱞ ᱠᱚ ᱴᱷᱩ ᱜᱚᱡ ᱦᱚᱪᱚ ᱞᱮᱱ, ᱚᱱᱟ ᱟᱰᱮ ᱯᱟᱥᱮ ᱨᱮᱭᱟᱜ ᱮᱞᱟᱠᱟ ᱠᱟᱱ ᱜᱮᱭᱟ ᱱᱤᱭᱟᱹ ᱨᱟᱡᱟ ᱵᱤᱨᱟᱴ ᱫᱚ᱾ ᱮᱵᱚᱝ ᱱᱚᱣᱟ ᱠᱚ ᱮᱞᱟᱠᱟ ᱨᱮ ᱦᱩᱭᱩᱜ ᱠᱟᱱᱟ ᱡᱮ ᱯᱟᱠᱤᱥᱛᱟᱱ ᱯᱤᱨᱤᱭᱚᱰ ᱠᱷᱚᱱ ᱢᱤᱫᱴᱮᱡ ᱥᱩᱜᱟᱨ ᱢᱤᱞ ᱥᱛᱷᱟᱯᱚᱱ ᱞᱟᱹᱜᱤᱫ ᱟᱭᱢᱟ ᱟᱵᱚ ᱱᱚᱰᱮ ᱥᱟᱱᱛᱟᱞ ᱮᱱᱛᱮ ᱯᱨᱟᱭ 16ᱴᱤ ᱞᱮᱠᱟ ᱟᱛᱳ ᱩᱪᱪᱷᱮᱫ ᱞᱮᱱᱟ ᱯᱟᱠᱤᱥᱛᱟᱱ ᱯᱤᱨᱤᱭᱚᱰ ᱨᱮᱜᱮ᱾ ᱛᱟᱨᱯᱚᱨᱮ ᱦᱩᱭᱩᱜ ᱠᱟᱱᱟ ᱡᱮ ᱯᱨᱟᱭ 1800 ᱮᱠᱚᱨ ᱞᱮᱠᱟ ᱡᱚᱢᱤ ᱚᱸᱰᱮ ᱠᱚ ᱦᱮᱸ, ᱦᱮᱸ᱾ ᱩᱱᱠᱩ ᱠᱚ ᱮᱠᱩᱭᱮᱴ ᱞᱮᱫᱟ ᱟᱨᱠᱤ ᱜᱚᱵᱷᱚᱨᱱᱢᱮᱱᱴ᱾ ᱟᱫᱚ ᱚᱱᱠᱟ ᱛᱮᱜᱮ ᱥᱟᱱᱛᱟᱞ ᱠᱚ ᱚᱱᱟ ᱮᱞᱟᱠᱟ ᱨᱮᱠᱚ ᱪᱷᱤᱱ ᱪᱷᱟᱹᱛᱩᱨ ᱪᱟᱯᱟ ᱞᱮᱱᱟ᱾ ᱟᱫᱚ ᱚᱠᱟᱴᱟᱜ ᱜᱷᱚᱴᱚᱱᱟ ᱜᱷᱚᱴᱟᱣ ᱞᱮᱱ ᱱᱚᱣᱟ ᱥᱟᱠᱟᱦᱟᱨ ᱤᱭᱩᱱᱤᱭᱚᱱ ᱨᱟᱡᱟ ᱵᱤᱨᱟᱴ ᱨᱮ, ᱱᱚᱣᱟ ᱫᱚ ᱦᱩᱭᱩᱜ ᱠᱟᱱᱟ ᱡᱮ ᱡᱚᱵᱚᱨ ᱫᱚᱠᱷᱚᱞ᱾ ᱪᱮᱫ ᱞᱮᱠᱟ? ᱡᱮ ᱥᱟᱱᱛᱟᱞ ᱠᱚᱣᱟᱜ ᱡᱚᱢᱤ ᱵᱮᱱᱟᱢᱤ ᱫᱚᱞᱤᱞ ᱠᱟᱛᱮ ᱫᱤᱠᱩ ᱠᱚ ᱪᱮᱫ ᱞᱮᱠᱟ ᱛᱮᱠᱚ ᱦᱟᱛᱟᱣ ᱮᱫᱟ ᱟᱨ ᱥᱟᱱᱛᱟᱞ ᱠᱚᱠᱚ ᱞᱟᱜᱟ ᱦᱚᱪᱚᱜ ᱠᱟᱱᱟ, ᱱᱤᱭᱟᱹ ᱨᱮᱭᱟᱜ ᱢᱤᱫᱴᱮᱱ ᱱᱚᱡᱤᱨ ᱠᱟᱱᱟ᱾ ᱟᱫᱚ ᱚᱠᱟᱴᱟᱜ ᱜᱷᱚᱴᱚᱱᱟ ᱜᱷᱚᱴᱟᱣᱮᱱ, ᱱᱩᱭ ᱵᱨᱤᱴᱤᱥ ᱥᱚᱨᱮᱱ, ᱱᱩᱭ ᱫᱚ ᱟᱞᱮ ᱨᱮᱱ ᱥᱚᱝᱜᱚᱴᱷᱚᱱ ᱨᱮᱱ ᱠᱟᱱ ᱜᱮᱭᱟᱭ, ᱱᱩᱭ ᱥᱮᱱᱴᱨᱟᱞ ᱠᱚᱢᱤᱴᱤ ᱨᱮᱱ ᱥᱚᱫᱚᱥᱥᱚ ᱠᱟᱱᱟᱭ ᱮᱵᱚᱝ ᱢᱤᱫᱴᱮᱱ ᱞᱟᱦᱟᱱᱛᱤ ᱠᱚᱲᱟ ᱠᱟᱱᱟᱭ᱾ ᱟᱫᱚ ᱟᱠᱚ ᱟᱡ ᱵᱚᱭᱦᱟ ᱛᱟᱠᱚᱣᱟᱜ ᱡᱚᱢᱤ ᱛᱤᱱ ᱥᱚᱢᱚᱭ ᱮᱱᱛᱮ ᱟᱡ ᱦᱚᱯᱚᱱ ᱵᱟ ᱨᱮᱱ ᱵᱚᱭᱦᱟ ᱛᱟᱠᱚᱣᱟᱜ ᱠᱚ ᱫᱚᱠᱷᱚᱞ ᱦᱟᱛᱟᱣᱮᱫ ᱛᱟᱦᱮᱱᱟ ᱱᱩᱠᱩ ᱢᱩᱥᱞᱟᱹ, ᱟᱫᱚ ᱩᱱ ᱥᱚᱢᱚᱭ ᱚᱸᱰᱮ ᱥᱛᱷᱟᱱᱤᱭᱚ ᱪᱮᱭᱟᱨᱢᱮᱱ ᱜᱮᱭ ᱛᱟᱦᱮᱸ ᱞᱮᱱᱟ᱾ ᱟᱫᱚ ᱩᱱᱠᱩ ᱫᱚ ᱩᱱ ᱥᱚᱢᱚᱭ ᱦᱚᱸ ᱵᱟᱠᱚ ᱵᱟᱰᱟᱭ ᱠᱟᱱ ᱛᱟᱦᱮᱱᱟ ᱡᱮ ᱱᱩᱭ ᱜᱮ ᱡᱚᱲᱤᱛᱚ ᱦᱮᱱᱟᱭᱟ᱾ ᱟᱫᱚ ᱠᱚ ᱢᱮᱱᱫᱟ ᱡᱮ ᱪᱮᱭᱟᱨᱢᱮᱱ ᱛᱟᱦᱮᱱ ᱛᱩᱞᱩᱡ ᱦᱚᱸᱜᱼᱚᱭ ᱦᱚᱲᱟᱜ ᱡᱚᱢᱤ ᱠᱚ ᱡᱚᱵᱚᱨ ᱫᱚᱠᱷᱚᱞ ᱫᱟ᱾ ᱟᱫᱚ ᱤᱱᱟᱹᱜᱮ ᱩᱱᱠᱩᱣᱟᱜ ᱢᱤᱫᱴᱮᱡ ᱟᱠᱨᱳᱥ ᱫᱚ᱾ ᱩᱱᱤ ᱪᱮᱭᱟᱨᱢᱮᱱ ᱦᱩᱭᱩᱜ ᱠᱟᱱᱟ ᱡᱮ ᱩᱱᱤ ᱫᱟᱫᱟᱞᱮ ᱦᱤᱡᱩᱜ ᱠᱟᱱ ᱛᱟᱦᱮᱱᱟ, ᱟᱫᱚ ᱟᱡ ᱜᱚᱜᱚ ᱛᱤᱱ ᱥᱚᱢᱚᱭ ᱮ ᱥᱟᱵ ᱨᱩᱣᱟᱹᱲ ᱠᱮᱫᱮᱭᱟ, ᱩᱱ ᱥᱚᱢᱚᱭ ᱩᱱᱤ ᱚᱠᱚᱭᱴᱟᱜ ᱫᱤᱠᱩ ᱪᱮᱭᱟᱨᱢᱮᱱ ᱮ ᱛᱟᱦᱮᱸ ᱠᱟᱱ, ᱩᱱᱤ ᱫᱚ ᱦᱩᱭᱩᱜ ᱠᱟᱱᱟ ᱡᱮ ᱩᱱᱤᱭᱟᱜ ᱱᱚᱣᱟ ᱞᱩᱛᱩᱨ ᱥᱮᱫ ᱮ ᱜᱷᱩᱥᱤ ᱢᱟᱭᱟᱢ ᱠᱮᱫᱮᱭᱟ᱾ ᱟᱫᱚ ᱚᱸᱰᱮ ᱜᱮ ᱩᱱᱤ ᱫᱚᱭ ᱯᱷᱤᱴ ᱮᱱᱟ ᱟᱨ ᱩᱱᱤ ᱵᱨᱤᱴᱤᱥ ᱥᱚᱨᱮᱱ, ᱩᱱᱤ ᱠᱚᱲᱟ ᱫᱚ ᱚᱲᱟᱜ ᱫᱷᱟᱹᱨᱤᱡ ᱠᱚ ᱞᱟᱜᱟ ᱦᱚᱴᱚ ᱠᱟᱫᱮᱭᱟ ᱩᱱᱠᱩ ᱢᱩᱥᱞᱟᱹ ᱫᱤᱠᱩ ᱠᱚ᱾ ᱟᱫᱚ ᱚᱱᱟ ᱜᱷᱚᱴᱚᱱᱟ ᱫᱚ ᱤᱱ ᱨᱮᱫᱚ ᱤᱱᱟᱹᱜ ᱜᱟᱱ ᱜᱮ, 3 ᱛᱟᱹᱨᱤᱠᱷ ᱨᱮᱭᱟᱜ ᱠᱟᱛᱷᱟ ᱠᱟᱱᱟ᱾ ᱟᱫᱚ ᱩᱱᱤ ᱫᱚ ᱦᱩᱭᱩᱜ ᱠᱟᱱᱟ ᱡᱮ ᱛᱤᱱ ᱥᱚᱢᱚᱭ ᱵᱚᱜᱽᱲᱟ ᱠᱚ ᱤᱫᱤ ᱠᱮᱫᱮᱭᱟ, ᱦᱟᱥᱯᱟᱛᱟᱞ ᱨᱮᱠᱚ ᱵᱷᱚᱨᱛᱤ ᱠᱮᱫᱮᱭᱟ᱾ ᱟᱫᱚ ᱧᱤᱫᱟᱹ ᱫᱚ ᱟᱨᱦᱚᱸ ᱟᱭᱢᱟ ᱱᱩᱠᱩ ᱫᱩᱥᱠᱨᱤᱛᱤᱠᱟᱨᱤ ᱚᱠᱚᱭ ᱠᱚ ᱛᱟᱦᱮᱸ ᱞᱮᱱ, ᱱᱤᱛᱚᱝ ᱫᱚ ᱮᱱᱛᱮ ᱟᱱᱟᱭᱰᱮᱱᱴᱤᱯᱷᱟᱭᱤᱰ, ᱱᱩᱠᱩ ᱫᱚ ᱩᱱᱤ ᱵᱨᱤᱴᱤᱥ ᱥᱚᱨᱮᱱᱟᱜ ᱚᱱᱟ ᱚᱲᱟᱜ ᱮᱱᱛᱮ ᱠᱚ ᱡᱮᱨᱮᱫ ᱠᱮᱫᱟ᱾ ᱟᱫᱚ ᱦᱟᱞᱮ ᱧᱮᱞᱚᱜ ᱠᱟᱱᱟ ᱡᱮ ᱩᱱᱤ ᱨᱚᱯᱷᱤᱠᱩᱞ ᱤᱥᱞᱟᱢ ᱫᱚ ᱵᱤᱮᱱᱯᱤ ᱨᱮᱱ ᱚᱱᱟ ᱤᱭᱩᱱᱤᱭᱚᱱ ᱨᱮᱱ ᱟᱵᱟᱨ ᱡᱳᱜᱽᱜᱚ ᱟᱦᱵᱟᱭᱚᱠ ᱠᱟᱱᱟᱭ᱾ ᱟᱫᱚ ᱱᱤᱛᱚᱝ ᱫᱚ ᱜᱷᱚᱴᱚᱱᱟ ᱫᱚ ᱱᱤᱱᱟᱹᱜ ᱜᱮ᱾ ᱟᱫᱚ ᱟᱞᱮ ᱞᱮ ᱪᱮᱥᱴᱟ ᱠᱟᱱᱟ ᱡᱮ ᱱᱤᱭᱟᱹ ᱨᱮᱭᱟᱜ ᱯᱨᱚᱛᱤᱵᱟᱫ ᱪᱮᱫ ᱞᱮᱠᱟᱛᱮ ᱦᱩᱭ ᱦᱚᱪᱚᱭ ᱫᱟᱞᱮ᱾ ᱛᱮᱦᱮᱧ ᱦᱩᱭᱩᱜ ᱠᱟᱱᱟ ᱡᱮ ᱚᱱᱟ ᱟᱞᱮᱭᱟᱜ ᱜᱟᱭᱵᱟᱱᱫᱟ ᱡᱮᱞᱟ ᱨᱮ ᱡᱟᱛᱮ ᱱᱤᱭᱟᱹ ᱠᱚ ᱱᱟᱦᱟᱪᱟᱨ ᱚᱠᱟ ᱠᱚ ᱦᱩᱭᱮᱱ, ᱱᱤᱭᱟᱹ ᱠᱚ ᱨᱮᱭᱟᱜ ᱢᱤᱫᱴᱮᱡ ᱥᱟᱞᱦᱟᱣ ᱧᱟᱢ, ᱟᱨ ᱥᱛᱷᱟᱱᱤᱭᱚ ᱯᱩᱞᱤᱥ ᱯᱨᱚᱥᱟᱥᱚᱱ ᱴᱷᱮᱱ ᱚᱠᱟᱴᱟᱜ ᱚᱵᱷᱤᱡᱳᱜᱽ ᱦᱩᱭ ᱞᱮᱱᱟ, ᱩᱱᱠᱩ ᱫᱚ ᱟᱢᱚᱞ ᱨᱮᱠᱚ ᱦᱟᱛᱟᱣ ᱠᱟᱫᱟ ᱱᱤᱭᱟᱹ ᱵᱤᱥᱚᱭ ᱛᱮ, ᱠᱤᱱᱛᱩ ᱱᱤᱛ ᱦᱚᱸ ᱩᱱᱤ ᱨᱚᱯᱷᱤᱠᱩᱞ ᱤᱥᱞᱟᱢ ᱫᱚ ᱵᱟᱠᱚ ᱜᱨᱮᱯᱛᱟᱨ ᱠᱟᱫᱮᱭᱟ᱾ ᱟᱫᱚ ᱟᱞᱮ ᱚᱠᱟᱴᱟᱜ ᱞᱮ ᱠᱷᱚᱡᱚᱜ ᱠᱟᱱᱟ ᱡᱮ ᱩᱱᱤ ᱨᱚᱯᱷᱤᱠᱩᱞ ᱤᱥᱞᱟᱢ ᱜᱨᱮᱯᱛᱟᱨ ᱥᱚᱦᱚ, ᱢᱟᱱᱮ ᱩᱱᱤ ᱨᱮᱱ ᱚᱠᱚᱭ ᱥᱟᱝᱜᱚ ᱯᱟᱝᱜᱚ ᱦᱮᱱᱟᱜ ᱠᱚ, ᱱᱩᱠᱩ ᱡᱟᱛᱮ ᱡᱚᱛᱚ ᱠᱚ ᱜᱨᱮᱯᱛᱟᱨ ᱠᱚ ᱮᱵᱚᱝ ᱫᱨᱤᱥᱴᱟᱱᱛᱚᱢᱩᱞᱚᱠ ᱥᱟᱥᱛᱤ ᱠᱚ ᱮᱢᱟ ᱠᱚ᱾ ᱥᱟᱱᱛᱟᱞ ᱠᱚ ᱡᱟᱛᱮ ᱱᱚᱝᱠᱟ ᱡᱚᱢᱤ ᱚᱠᱟ ᱠᱚ ᱵᱮᱦᱟᱛ ᱦᱩᱭᱩᱜ ᱠᱟᱱᱟ, ᱢᱟᱱᱮ ᱯᱷᱚᱞᱥ ᱠᱮᱥ ᱛᱮ ᱥᱮ ᱱᱚᱜᱼᱚᱭ ᱡᱚᱵᱚᱨ ᱫᱚᱠᱷᱚᱞ, ᱯᱷᱚᱞᱥ ᱰᱚᱠᱩᱢᱮᱱᱴᱥ ᱛᱮ, ᱱᱤᱭᱟᱹ ᱠᱚ ᱨᱮᱭᱟᱜ ᱢᱤᱫᱴᱮᱡ ᱵᱚᱱᱫᱚ ᱦᱩᱭᱩᱜ ᱢᱟ᱾ ᱮᱵᱚᱝ ᱥᱟᱱᱛᱟᱞ ᱠᱚ ᱪᱮᱛᱟᱱ ᱨᱮ ᱱᱚᱜᱼᱚᱭ ᱮᱱᱛᱮ ᱥᱚᱨᱠᱟᱨ ᱚᱠᱚᱭ ᱦᱮᱱᱟᱭ, ᱱᱩᱭ ᱡᱟᱛᱮ ᱢᱤᱫᱴᱮᱡ ᱢᱚᱡᱽ ᱫᱨᱤᱥᱴᱤ ᱮᱢ ᱢᱟ ᱮᱵᱚᱝ ᱱᱚᱝᱠᱟᱱᱟᱜ ᱵᱤᱥᱚᱭ ᱡᱟᱛᱮ ᱵᱚᱱᱫᱚᱜ ᱢᱟ᱾ ᱮᱠᱟᱞ ᱛᱮᱜᱮ ᱜᱚᱢᱠᱮ, ᱮᱱᱠᱷᱟᱱ ᱱᱚᱜᱼᱚ ᱱᱚᱝᱠᱟᱱ ᱢᱤᱫᱴᱟᱝ ᱥᱟᱱᱛᱟᱲ ᱪᱮᱛᱟᱱ ᱱᱚᱝᱠᱟ ᱢᱤᱫᱴᱟᱝ ᱱᱟᱦᱟᱪᱟᱨ ᱱᱤᱛ ᱫᱷᱟᱹᱵᱤᱡ ᱛᱮ ᱠᱤᱱᱛᱩ ᱯᱨᱚᱥᱟᱥᱚᱱ ᱠᱚ ᱵᱟᱲᱟᱭ ᱠᱟᱫᱟ, ᱯᱩᱞᱤᱥ ᱯᱨᱚᱥᱟᱥᱚᱱ ᱠᱚ ᱵᱟᱲᱟᱭ ᱠᱟᱫᱟ, ᱢᱮᱱᱠᱷᱟᱱ ᱱᱤᱛ ᱫᱷᱟᱹᱵᱤᱡ ᱛᱮ ᱚᱱᱠᱟ ᱥᱴᱮᱯ ᱵᱟᱝ ᱠᱚ ᱦᱟᱛᱟᱣ ᱠᱟᱫᱟ᱾ ᱮᱱᱠᱷᱟᱱ ᱪᱮᱫ ᱡᱟᱦᱟᱸᱭ ᱨᱚᱯᱷᱤᱠᱩᱞ ᱤᱥᱞᱟᱢ ᱢᱮᱱᱛᱮ ᱡᱟᱦᱟᱸᱭ ᱱᱮᱛᱟ ᱢᱮᱱᱟᱜ ᱠᱟᱫᱮᱭᱟ, ᱛᱤᱨᱞᱟᱹ ᱪᱮᱛᱟᱱ ᱨᱮ ᱡᱟᱦᱟᱸᱭ ᱦᱟᱢᱞᱟᱭ ᱪᱟᱞᱟᱣ ᱠᱟᱫᱟ, ᱩᱱᱤ ᱦᱚᱸ ᱱᱤᱛ ᱫᱷᱟᱹᱵᱤᱡ ᱛᱮ ᱵᱟᱝ ᱠᱚ ᱮᱨᱮᱥᱴ ᱫᱟᱲᱮ ᱠᱟᱫᱮᱭᱟ᱾ ᱮᱱᱠᱷᱟᱱ ᱪᱮᱫ ᱱᱩᱠᱩ ᱯᱩᱞᱤᱥ ᱯᱨᱚᱥᱟᱥᱚᱱ ᱢᱟ ᱯᱩᱨᱟᱹᱯᱩᱨᱤ ᱵᱮᱨᱛᱷᱚ ᱞᱟᱹᱭ ᱜᱟᱱᱚᱜᱼᱟ ᱱᱚᱝᱠᱟ᱾ ᱟᱨ ᱯᱩᱞᱤᱥ ᱯᱨᱚᱥᱟᱥᱚᱱ ᱪᱮᱫ ᱚᱱᱠᱟ ᱥᱴᱮᱯ ᱵᱟᱝ ᱠᱚ ᱦᱟᱛᱟᱣ ᱮᱫᱟ? ᱪᱮᱫ ᱩᱱᱠᱩ ᱦᱚᱸ ᱢᱮᱥᱟ ᱢᱮᱱᱟᱜ ᱠᱚᱣᱟ ᱥᱮ ᱪᱮᱫ ᱯᱟᱨᱴᱤ ᱨᱮᱱ ᱦᱚᱲ ᱠᱚ ᱥᱟᱞᱟᱜ? ᱜᱚᱢᱠᱮ, ᱱᱤᱭᱟᱹ ᱫᱚ, ᱱᱤᱭᱟᱹ ᱢᱤᱫᱴᱮᱡ ᱜᱷᱚᱴᱚᱱᱟ ᱜᱷᱚᱴᱟᱣ ᱮᱱᱟ, ᱟᱨᱦᱚᱸ ᱞᱟᱦᱟᱛᱮ ᱟᱨᱦᱚᱸ ᱟᱭᱢᱟ ᱜᱷᱚᱴᱚᱱᱟ ᱜᱷᱚᱴᱟᱣ ᱠᱟᱱᱟ᱾ ᱛᱤᱨᱞᱟᱹ ᱠᱚᱠᱚ ᱨᱮᱯ ᱦᱚᱪᱚ ᱠᱟᱱᱟ, ᱢᱟᱨᱰᱟᱨ ᱦᱚᱪᱚ ᱠᱟᱱᱟ ᱠᱚ᱾ ᱱᱚᱜᱼᱚᱭ ᱰᱤᱥᱮᱢᱵᱚᱨ ᱨᱮᱭᱟᱜ ᱜᱮ ᱜᱷᱚᱴᱚᱱᱟ᱾ ᱛᱟᱯᱚᱨᱮ ᱟᱵᱚᱨᱮᱱ ᱦᱚᱲ, ᱱᱤᱭᱟᱹ ᱫᱚ ᱮᱱᱛᱮ ᱫᱤᱱᱟᱡᱽᱯᱩᱨ ᱡᱮᱞᱟ ᱨᱮᱭᱟᱜ, ᱟᱵᱟᱨ ᱴᱷᱟᱠᱩᱨᱜᱟ ᱡᱮᱞᱟ ᱨᱮ ᱦᱚᱲ ᱚᱸᱰᱮ ᱠᱚ ᱫᱟᱞ ᱜᱚᱡ ᱦᱚᱪᱚ ᱠᱟᱱᱟ ᱢᱩᱥᱞᱟᱹ ᱠᱚ ᱴᱷᱮᱡ᱾ ᱟᱨ ᱦᱟᱞᱮ ᱢᱟᱞᱤᱧ ᱞᱟᱹᱭ ᱠᱮᱫ ᱜᱮ ᱡᱮ 2016 ᱥᱟᱞ ᱨᱮᱭᱟᱜ ᱚᱠᱟᱴᱟᱜ ᱜᱷᱚᱴᱚᱱᱟ ᱛᱟᱦᱮᱸ ᱞᱮᱱ, ᱥᱴᱮᱴ ᱵᱷᱟᱨᱥᱟᱥ ᱥᱟᱱᱛᱟᱞ, ᱡᱮᱢᱚᱱ ᱦᱩᱭᱩᱜ ᱠᱟᱱᱟ ᱡᱮ ᱚᱸᱰᱮ ᱫᱚ ᱡᱳᱣᱛᱷᱚ ᱵᱟᱦᱤᱱᱤ, ᱨᱮᱯ, ᱯᱩᱞᱤᱥ, ᱵᱤᱡᱤᱵᱤ, ᱱᱩᱠᱩ ᱢᱤᱞᱟᱹᱣ ᱛᱮ ᱥᱟᱱᱛᱟᱞ ᱟᱛᱳ ᱠᱚ ᱡᱮᱨᱮᱫ ᱠᱮᱫᱟ, ᱦᱚᱲ ᱠᱚ ᱴᱷᱩ ᱜᱚᱡ ᱠᱮᱫ ᱠᱚᱣᱟ᱾ ᱚᱠᱚᱭᱴᱟᱜ ᱢᱤᱰᱤᱭᱟ ᱦᱚᱸ ᱵᱟᱠᱚ, ᱱᱚᱰᱮ ᱵᱟᱝᱞᱟᱫᱮᱥ ᱨᱮᱱ ᱞᱤᱰᱤᱝ ᱢᱤᱰᱤᱭᱟ ᱱᱤᱭᱟᱹ ᱵᱟᱠᱚ ᱵᱨᱚᱰᱠᱟᱥᱴ ᱮᱫ ᱛᱟᱦᱮᱱᱟ, ᱠᱤᱱᱛᱩ ᱛᱤᱱᱨᱮ ᱟᱞ ᱡᱟᱡᱤᱨᱟᱭ ᱵᱨᱚᱰᱠᱟᱥᱴ ᱠᱮᱫᱟ, ᱩᱱᱨᱮ ᱡᱚᱛᱚ ᱦᱚᱲ ᱵᱨᱚᱰᱠᱟᱥᱴ ᱠᱚ ᱮᱦᱚᱵ ᱮᱱᱟ᱾ ᱟᱫᱚ ᱚᱱᱟ 2016 ᱥᱟᱞ ᱨᱮᱭᱟᱜ ᱚᱸᱰᱮᱱᱟᱜ ᱚᱱᱟ ᱮᱠᱤ ᱩᱯᱚᱡᱮᱞᱟ, ᱜᱳᱵᱤᱱᱫᱚᱜᱚᱸᱡᱽ ᱩᱯᱚᱡᱮᱞᱟ ᱨᱮᱭᱟᱜ ᱢᱤᱫᱴᱮᱡ ᱱᱚᱣᱟ ᱠᱮᱥ ᱱᱤᱛ ᱦᱚᱸ ᱡᱷᱩᱞᱚᱱᱛᱚ ᱜᱮᱭᱟ᱾ ᱢᱤᱫ ᱫᱷᱟᱣ CID ᱛᱚᱫᱚᱱᱛᱚ ᱨᱤᱯᱳᱨᱴ ᱮ ᱮᱢ ᱠᱮᱫᱟ, ᱥᱟᱱᱛᱟᱞ ᱠᱚ ᱱᱟᱨᱟᱡᱤ ᱯᱤᱴᱤᱥᱚᱱ ᱠᱚ ᱮᱢ ᱠᱮᱫᱟ, ᱟᱵᱟᱨ CID ᱠᱚ ᱮᱢᱟᱫᱮᱭᱟ ᱫᱟᱭᱤᱛᱛᱚ, ᱟᱵᱟᱨ ᱱᱟᱨᱟᱡᱤ ᱯᱤᱴᱤᱥᱚᱱ ᱠᱚ ᱮᱢ ᱠᱮᱫᱟ᱾ ᱱᱩᱠᱩᱣᱟᱜ ᱠᱟᱨᱚᱱ ᱛᱟᱦᱮᱸ ᱞᱮᱱᱟ, ᱚᱠᱚᱭ ᱚᱸᱰᱮᱱᱤᱡ ᱞᱚ ᱢᱮᱠᱟᱨ ᱮ ᱛᱟᱦᱮᱸ ᱠᱟᱱ, ᱢᱟᱱᱮ MP, member of parliament ᱮ ᱛᱟᱦᱮᱸ ᱠᱟᱱ, ᱩᱱᱤ ᱥᱚᱨᱟᱥᱚᱨᱤ ᱚᱱᱟ ᱦᱚᱛᱛᱟ ᱡᱚᱜᱽᱜᱚ ᱛᱩᱞᱩᱡ ᱡᱚᱲᱤᱛᱚᱭ ᱛᱟᱦᱮᱸ ᱞᱮᱱᱟ᱾ ᱟᱵᱟᱨ ᱱᱤᱛᱚᱝ ᱵᱚᱱ ᱧᱮᱞ ᱮᱫᱟ, ᱱᱤᱛᱚᱝ ᱚᱠᱚᱭ ᱮᱱᱛᱮ ᱱᱩᱜᱼᱩᱭ ᱥᱟᱱᱛᱟᱞ ᱛᱤᱨᱞᱟᱹ ᱪᱮᱛᱟᱱᱮ ᱥᱚᱨᱟᱥᱚᱨᱤ ᱛᱤ ᱨᱟᱠᱟᱵ ᱠᱮᱫᱟ, ᱱᱩᱭ ᱦᱚᱸ ᱢᱤᱫᱴᱮᱡ ᱠᱤᱱᱛᱩ ᱚᱱᱟ ᱤᱭᱩᱱᱤᱭᱚᱱ ᱨᱮᱱ ᱪᱮᱭᱟᱨᱢᱮᱱ ᱠᱟᱱᱟᱭ, ᱫᱟᱭᱤᱛᱛᱚ ᱯᱨᱟᱯᱛᱚ ᱢᱤᱫᱴᱮᱡ ᱡᱚᱱᱚᱯᱨᱚᱛᱤᱱᱤᱫᱷᱤ ᱠᱟᱱᱟᱭ, ᱮᱵᱚᱝ ᱢᱤᱫᱴᱮᱡ ᱱᱤᱛᱚᱝ ᱚᱠᱚᱭᱴᱟᱜ ᱫᱚᱞ ᱦᱮᱱᱟᱜ, ᱯᱨᱚᱫᱷᱟᱱ ᱢᱤᱫᱴᱮᱡ ᱫᱚᱞ, ᱵᱟᱝᱞᱟᱫᱮᱥ ᱡᱟᱛᱤᱭᱚᱛᱟᱵᱟᱫᱤ ᱫᱚᱞ, ᱚᱱᱟ ᱨᱮᱱ ᱟᱵᱟᱨ ᱡᱩᱜᱽᱢᱚ ᱟᱦᱵᱟᱭᱚᱠ ᱠᱟᱱᱟᱭ᱾ ᱟᱫᱚ ᱵᱚᱱ ᱧᱮᱞ ᱮᱫᱟ ᱱᱚᱰᱮᱱᱟᱜ ᱢᱟᱱᱮ ᱦᱚᱲᱟᱜ, ᱱᱩᱠᱩ ᱫᱤᱠᱩ ᱠᱚᱣᱟᱜ ᱢᱟᱱᱚᱥᱤᱠᱚᱛᱟ ᱥᱟᱱᱛᱟᱞ ᱠᱚ ᱪᱮᱛᱟᱱ ᱨᱮ ᱢᱟᱱᱮ ᱛᱤᱱᱟᱹᱜ ᱜᱟᱱ ᱟᱠᱨᱳᱥ ᱛᱟᱦᱮᱸ ᱞᱮᱱᱠᱷᱟᱱ ᱱᱤᱭᱟᱹ ᱠᱚᱠᱚ ᱠᱚᱨᱟᱣ ᱫᱟᱲᱮᱭᱟᱜᱼᱟ᱾ ᱮᱵᱚᱝ ᱱᱚᱰᱮ ᱦᱚᱲ ᱜᱮ ᱦᱚᱲ ᱵᱟᱠᱚ ᱢᱮᱛᱟᱣ ᱠᱚ ᱠᱟᱱᱟ᱾ ᱱᱤᱭᱟᱹ ᱟᱵᱚ ᱵᱚᱱ ᱧᱮᱞ ᱧᱟᱢ ᱮᱫᱟ ᱦᱟᱞᱮ᱾ ᱦᱮᱸ, ᱟᱫᱚ ᱚᱱᱟᱜᱮ ᱚᱠᱟᱴᱟᱜ ᱢᱮᱱ ᱦᱩᱭᱩᱜ ᱠᱟᱱᱟ ᱡᱮ ᱱᱚᱡᱤᱨ ᱚᱠᱟᱴᱟᱜ ᱧᱮᱞᱚᱜ ᱠᱟᱱᱟ ᱡᱮ ᱵᱤᱪᱟᱹᱨ ᱨᱮᱭᱟᱜ ᱢᱤᱫᱴᱮᱡ, ᱚᱠᱟ ᱠᱚ ᱥᱟᱱᱛᱟᱞ ᱠᱚ ᱱᱚᱰᱮ ᱵᱤᱪᱟᱹᱨ ᱧᱟᱢ ᱨᱮᱭᱟᱜ ᱠᱟᱛᱷᱟ ᱠᱟᱱᱟ, ᱡᱟᱥᱴᱤᱥ ᱚᱯᱷ ᱤᱢᱯᱤᱭᱩᱱᱤᱴᱤ ᱚᱠᱟᱴᱟᱜ ᱠᱚ ᱢᱮᱱ, ᱡᱮ ᱵᱤᱪᱟᱹᱨ ᱨᱮᱭᱟᱜ ᱡᱟᱦᱟᱱᱟᱜ ᱱᱚᱰᱮ ᱱᱮᱭ ᱵᱤᱪᱟᱹᱨ ᱥᱟᱱᱛᱟᱞ ᱠᱚ ᱵᱟᱠᱚ ᱧᱟᱢ ᱮᱫᱟ᱾ ᱚᱱᱟᱛᱮ ᱮᱠᱮᱨ ᱯᱚᱨ ᱮᱠ ᱩᱱᱠᱩ ᱠᱚ ᱫᱤᱠᱩ ᱦᱮᱱᱟᱜ ᱠᱚ, ᱢᱩᱥᱞᱟᱹ ᱦᱮᱱᱟᱜ ᱠᱚ, ᱱᱩᱠᱩ ᱫᱚ ᱦᱩᱭᱩᱜ ᱠᱟᱱᱟ ᱡᱮ ᱥᱟᱱᱛᱟᱞ ᱠᱚ ᱪᱮᱛᱟᱱ ᱨᱮ ᱱᱚᱝᱠᱟ ᱱᱟᱦᱟᱪᱟᱨ ᱟᱹᱰᱤ ᱤᱡᱤᱞᱤ ᱠᱚ ᱪᱟᱞᱟᱣ ᱫᱟᱲᱮᱭᱟᱜ ᱠᱟᱱᱟ᱾ ᱱᱚᱝᱠᱟ ᱨᱚᱯᱷᱤᱠᱩᱞ ᱡᱮᱢᱚᱱ ᱱᱤᱭᱟᱹ ᱠᱚᱨᱟᱣ ᱠᱮᱫᱟ, ᱦᱚᱭᱛᱳ ᱡᱮ ᱱᱩᱭᱟᱜ ᱪᱮᱫ ᱜᱨᱮᱯᱛᱟᱨ ᱦᱚᱸ ᱵᱟᱝ ᱦᱩᱭᱩᱜᱼᱟ ᱥᱮ ᱯᱟᱱᱤᱥᱢᱮᱱᱴ ᱦᱚᱸ ᱵᱟᱝ ᱦᱩᱭᱩᱜᱼᱟ, ᱩᱱᱤᱭᱟᱜ ᱡᱚᱵᱟᱵᱫᱤᱦᱤᱛᱟ ᱵᱟᱹᱱᱩᱜᱼᱟ, ᱛᱟᱦᱞᱮ ᱩᱱᱤ ᱧᱮᱞᱛᱮ ᱟᱨᱦᱚᱸ ᱮᱴᱟᱜ ᱫᱤᱠᱩ ᱠᱚᱦᱚᱸ ᱚᱱᱠᱟ ᱥᱟᱦᱚᱥ ᱠᱚ ᱧᱟᱢᱟ᱾ ᱠᱟᱨᱚᱱ ᱩᱱᱤ ᱞᱟᱦᱟ ᱛᱮᱵᱚᱱ ᱧᱮᱞ ᱠᱮᱫᱟ᱾ ᱜᱚᱢᱠᱮ, ᱱᱤᱭᱟᱹ ᱞᱟᱦᱟ ᱢᱟ ᱚᱱᱠᱟᱱ ᱟᱭᱢᱟ ᱜᱷᱚᱴᱚᱱ ᱜᱮ ᱧᱮᱞ ᱧᱟᱢ ᱟᱠᱟᱱᱟ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ᱾ ᱩᱱ ᱚᱠᱛᱚ ᱢᱟᱱᱮ ᱚᱱᱟ ᱯᱨᱚᱵᱞᱮᱢ ᱠᱚᱫᱚ ᱚᱠᱟ ᱞᱮᱠᱟ ᱯᱮ ᱥᱚᱞᱵᱷ ᱫᱟᱯᱮ? ᱮᱱᱠᱷᱟᱱ ᱯᱨᱚᱥᱟᱥᱚᱱ ᱯᱟᱦᱴᱟ ᱠᱷᱚᱱ ᱦᱚᱸ ᱢᱤᱫᱴᱟᱝ ᱰᱷᱤᱞᱟᱹᱢᱤ ᱧᱮᱞ ᱧᱟᱢᱚᱜ ᱠᱟᱱᱟ, ᱮᱱᱠᱷᱟᱱ ᱟᱯᱮ ᱚᱠᱟ ᱞᱮᱠᱟᱱ ᱯᱟᱹᱣᱲᱤ ᱠᱚᱯᱮ ᱞᱟᱦᱟᱭᱮᱫᱟ? ᱟᱞᱮ ᱚᱠᱟᱴᱟᱜ ᱞᱮ ᱪᱮᱥᱴᱟᱭᱮᱫᱟ, ᱚᱱᱟ ᱫᱚ ᱟᱞᱮ ᱨᱟᱡᱽᱯᱚᱛᱷ ᱨᱮ ᱦᱮᱱᱟᱜ ᱞᱮᱭᱟ, ᱱᱤᱭᱟᱹ ᱠᱚ ᱵᱤᱥᱚᱭ ᱱᱤᱭᱮ ᱞᱮ ᱟᱱᱫᱳᱞᱚᱱ ᱫᱟ, ᱥᱚᱝᱜᱨᱟᱢ ᱫᱟ, ᱮᱵᱚᱝ ᱦᱩᱭᱩᱜ ᱠᱟᱱᱟ ᱡᱮ ᱡᱮᱢᱚᱱ ᱚᱠᱟ ᱠᱚ ᱯᱨᱚᱥᱟᱥᱚᱱ ᱦᱮᱱᱟᱜᱼᱟ, ᱯᱩᱞᱤᱥ ᱯᱨᱚᱥᱟᱥᱚᱱ, ᱱᱩᱠᱩ ᱴᱷᱮᱡ ᱟᱞᱮᱭᱟᱜ ᱫᱟᱹᱵᱤ ᱫᱟᱣᱟ ᱚᱠᱟᱴᱟᱜ ᱠᱟᱱᱟ, ᱥᱚᱨᱠᱟᱨ ᱴᱷᱮᱡ ᱚᱠᱟᱴᱟᱜ ᱫᱟᱹᱵᱤ ᱫᱟᱣᱟ ᱠᱟᱱᱟ, ᱚᱱᱟᱞᱮ ᱯᱮᱥ ᱫᱟ᱾ ᱯᱩᱞᱤᱥ ᱯᱨᱚᱥᱟᱥᱚᱱ ᱚᱠᱟᱴᱟᱜ ᱩᱱᱠᱩ ᱪᱮᱛᱟᱱ ᱨᱮ ᱯᱨᱮᱥᱟᱨ ᱠᱨᱤᱭᱮᱴ ᱞᱮ ᱪᱮᱥᱴᱟᱭᱮᱫᱟ᱾ ᱡᱟᱛᱤᱭᱚ ᱢᱟᱱᱚᱵᱟᱫᱷᱤᱠᱟᱨ ᱠᱚᱢᱤᱥᱚᱱ ᱱᱚᱰᱮ ᱚᱠᱚᱭ ᱦᱮᱱᱟᱭ, ᱱᱩᱠᱩ ᱴᱷᱮᱡ ᱟᱭᱢᱟ ᱜᱟᱱ ᱟᱞᱮ ᱱᱚᱝᱠᱟᱱᱟᱜ ᱠᱚᱢᱯᱞᱮᱱ ᱞᱮ ᱞᱚᱡᱽ ᱠᱟᱫᱟ ᱡᱮ ᱡᱟᱦᱟᱱᱟᱜ ᱥᱩᱨᱚᱠᱠᱷᱟ ᱟᱞᱮ ᱟᱹᱫᱤᱵᱟᱹᱥᱤ ᱠᱚ ᱵᱟᱞᱮ ᱧᱟᱢ ᱮᱫᱟ᱾ ᱛᱟᱨᱯᱚᱨᱮ ᱚᱠᱚᱭᱴᱟᱜ ᱰᱮᱯᱩᱴᱤ ᱠᱚᱢᱤᱥᱚᱱᱟᱨ ᱦᱮᱱᱟᱭᱟ, ᱱᱩᱠᱩ ᱛᱩᱞᱩᱡ ᱦᱚᱸ ᱫᱮᱠᱷᱟ ᱦᱩᱭᱩᱜ ᱠᱟᱱᱟ᱾ ᱞᱮᱠᱤᱱ ᱱᱚᱰᱮ ᱚᱠᱟᱴᱟᱜ ᱵᱤᱥᱚᱭ ᱦᱩᱭᱩᱜ ᱠᱟᱱᱟ ᱡᱮ ᱜᱷᱟᱹᱨ ᱵᱚᱱ ᱧᱮᱞ ᱞᱮᱠᱷᱟᱡ ᱱᱚᱰᱮ ᱵᱟᱝᱞᱟᱫᱮᱥ ᱨᱮ ᱚᱠᱟᱴᱟᱜ ᱦᱩᱭᱩᱜ ᱠᱟᱱᱟ ᱡᱮ ᱟᱵᱚ ᱥᱟᱱᱛᱟᱞ ᱠᱚ ᱥᱮ ᱟᱹᱫᱤᱵᱟᱹᱥᱤ ᱠᱚ ᱞᱟᱹᱜᱤᱫ ᱡᱟᱦᱟᱱᱟᱜ ᱯᱟᱨᱞᱟᱢᱮᱱᱴ ᱨᱮ ᱥᱮ ᱡᱟᱦᱟᱱᱟᱜ ᱞᱳᱠᱟᱞ ᱤᱞᱮᱠᱥᱚᱱ ᱨᱮᱦᱚᱸ ᱚᱠᱟᱴᱟᱜ ᱥᱤᱴ ᱨᱮ ᱨᱤᱡᱟᱨᱵᱷ ᱛᱟᱦᱮᱱ ᱨᱮᱭᱟᱜ ᱠᱟᱛᱷᱟ, ᱱᱚᱣᱟ ᱠᱚ ᱪᱮᱫ ᱦᱚᱸ ᱵᱟᱹᱱᱩᱜᱼᱟ ᱱᱚᱰᱮ ᱵᱚᱨᱟᱫ ᱫᱚ᱾ ᱚᱱᱟ ᱠᱟᱠᱷᱟᱱᱟᱜ ᱛᱮ ᱵᱟᱭ ᱤᱞᱮᱠᱥᱚᱱ ᱟᱵᱚᱨᱮᱱ ᱨᱤᱯᱨᱮᱡᱮᱱᱴᱮᱴᱤᱵᱷ ᱠᱚ ᱱᱚᱝᱠᱟ ᱯᱚᱡᱤᱥᱚᱱ ᱨᱮ ᱵᱟᱠᱚ ᱪᱟᱞᱟᱣ ᱫᱟᱲᱮᱭᱟᱜ ᱠᱟᱱᱟ᱾ ᱚᱱᱟᱛᱮ ᱟᱵᱚ ᱢᱟᱱᱮ ᱱᱤᱭᱟᱹ ᱚᱠᱟᱴᱟᱜ ᱥᱤᱥᱴᱮᱢ ᱨᱮ ᱦᱮᱱᱟᱜ ᱡᱮ ᱟᱵᱚᱣᱟᱜ ᱠᱟᱛᱷᱟ ᱢᱟᱱᱮ ᱵᱷᱚᱭᱮᱥ ᱢᱟᱱᱮ ᱡᱟᱛᱮ ᱩᱱᱠᱩ ᱠᱚ ᱮᱠᱱᱚᱞᱮᱡᱽ ᱥᱮ ᱟᱸᱡᱚᱢ ᱞᱮᱠᱟᱱᱟᱜ ᱚᱵᱚᱥᱛᱷᱟᱱ ᱟᱵᱚᱣᱟᱜ ᱱᱚᱰᱮᱱᱟᱜ ᱵᱟᱹᱱᱩᱜᱼᱟ᱾ ᱚᱱᱟ ᱠᱟᱠᱷᱟᱱᱟᱜ ᱛᱮ ᱱᱚᱰᱮ ᱚᱱᱟ ᱱᱟᱦᱟᱪᱟᱨ ᱥᱟᱹᱨᱫᱤ ᱤᱫᱤᱜ ᱠᱟᱱᱟ᱾ ᱟᱫᱚ ᱢᱮᱱ ᱚᱠᱟᱴᱟᱜ ᱦᱩᱭᱩᱜ ᱠᱟᱱᱟ ᱡᱮ ᱟᱞᱮ ᱞᱮ ᱞᱚᱡᱽ ᱫᱟ, ᱛᱟᱨᱯᱚᱨᱮ ᱦᱩᱭᱩᱜ ᱠᱟᱱᱟ ᱡᱮ ᱱᱮᱥᱱᱟᱞ ᱚᱠᱟᱴᱟᱜ ᱠᱟᱴᱷᱟᱢᱳ ᱦᱮᱱᱟᱜ ᱚᱱᱟ ᱠᱚᱨᱮ ᱠᱚᱢᱯᱞᱮᱱ ᱞᱮ ᱞᱚᱡᱽ ᱫᱟ᱾ ᱠᱤᱱᱛᱩ ᱧᱮᱞᱚᱜ ᱠᱟᱱᱟ ᱡᱮ ᱱᱚᱣᱟ ᱠᱚ ᱦᱩᱭᱩᱜ ᱠᱟᱱᱟ ᱡᱮ ᱡᱟᱹᱥᱛᱤ ᱜᱟᱱ ᱥᱚᱢᱚᱭ ᱜᱮ ᱱᱤᱭᱟᱹ ᱠᱚ ᱢᱟᱱᱮ ᱱᱤᱭᱟᱹ ᱨᱮᱭᱟᱜ ᱥᱩᱨᱟᱦᱟ ᱟᱞᱮ ᱵᱟᱞᱮ ᱧᱟᱢ ᱮᱫᱟ᱾ ᱟᱨᱦᱚᱸ ᱢᱤᱫᱴᱮᱡ ᱤᱭᱟᱹ ᱞᱤᱧ ᱞᱟᱹᱭ ᱠᱟᱜ ᱞᱮᱜᱮ, ᱚᱱᱟ ᱤᱭᱩᱱᱤᱭᱚᱱ ᱨᱮᱜᱮ, ᱚᱱᱟ ᱩᱯᱚᱡᱮᱞᱟ ᱨᱮ, ᱱᱚᱣᱟ ᱫᱚ ᱦᱩᱭᱩᱜ ᱠᱟᱱᱟ ᱜᱳᱵᱤᱱᱫᱚᱜᱚᱸᱡᱽ ᱩᱯᱚᱡᱮᱞᱟ ᱨᱮᱜᱮ ᱢᱤᱫᱴᱮᱡ ᱟᱵᱚ ᱥᱟᱱᱛᱟᱞ ᱠᱚᱲᱟ ᱮᱥᱤ ᱞᱮᱱᱰ ᱮ ᱛᱟᱦᱮᱸ ᱞᱮᱱᱟ, ᱮᱥᱤᱥᱴᱮᱱᱴ ᱠᱚᱢᱤᱥᱚᱱᱟᱨ ᱚᱯᱷ ᱞᱮᱱᱰ᱾ ᱟᱪᱪᱷᱟ᱾ ᱩᱱᱤ ᱫᱚ ᱚᱵᱤᱫᱤᱭᱚ ᱢᱟᱨᱟᱱᱰᱤ᱾ ᱱᱩᱭ ᱦᱩᱭᱩᱜ ᱠᱟᱱᱟ ᱡᱮ ᱱᱚᱜᱼᱚ ᱱᱚᱝᱠᱟ ᱯᱷᱚᱞᱥ ᱠᱮᱥ ᱵᱟᱠᱷᱟᱱᱟᱜ ᱛᱮ ᱡᱮ ᱫᱤᱠᱩ ᱠᱚ ᱟᱵᱚᱣᱟᱜ ᱥᱟᱱᱛᱟᱞ ᱠᱚᱣᱟᱜ ᱡᱚᱢᱤ ᱡᱚᱛᱚ ᱠᱚ ᱦᱟᱛᱟᱣ ᱪᱟᱵᱟᱭ᱾ ᱟᱫᱚ ᱩᱱᱤ ᱩᱱ ᱥᱚᱢᱚᱭ ᱡᱮᱦᱮᱛᱩ ᱫᱟᱭᱤᱛᱛᱚ ᱯᱨᱟᱯᱛᱚ ᱚᱯᱷᱤᱥᱟᱨ ᱮ ᱛᱟᱦᱮᱸ ᱠᱟᱱᱟ, ᱟᱫᱚ ᱩᱱᱤ ᱩᱱ ᱥᱚᱢᱚᱭ ᱱᱚᱝᱠᱟ ᱯᱷᱚᱞᱥ ᱠᱮᱥ ᱪᱮᱫ ᱞᱮᱠᱟ ᱠᱚ ᱠᱚᱨᱟᱣᱮᱫ ᱛᱟᱦᱮᱱᱟ, ᱟᱫᱚ ᱚᱱᱟ ᱯᱟᱨᱢᱤᱥᱚᱱ ᱦᱟᱛᱟᱣ ᱜᱟᱱᱚᱜᱼᱟ ᱡᱮ ᱰᱮᱯᱩᱴᱤ ᱠᱚᱢᱤᱥᱚᱱᱟᱨ ᱴᱷᱮᱡ ᱠᱷᱚᱱᱟᱜ᱾ ᱟᱫᱚ ᱚᱱᱟ ᱮᱥᱤ ᱞᱮᱱᱰ ᱡᱩᱫᱤ ᱚᱱᱟ ᱵᱟᱭ ᱟᱲᱟᱜ ᱞᱮᱠᱷᱟᱡ ᱪᱷᱟᱲ ᱯᱚᱛᱨᱚ, ᱛᱟᱦᱞᱮ ᱚᱱᱟ ᱠᱤᱱᱛᱩ ᱩᱱᱠᱩ ᱯᱷᱚᱞᱥ ᱠᱮᱥ, ᱚᱱᱟ ᱢᱟᱢᱞᱟ ᱨᱮ ᱵᱟᱠᱚ ᱞᱟᱦᱟ ᱫᱟᱲᱮᱭᱟᱜ ᱠᱟᱱ ᱛᱟᱦᱮᱱᱟ᱾ ᱟᱫᱚ ᱩᱱᱤ ᱟᱵᱚᱨᱮᱱ ᱮᱥᱤ ᱞᱮᱱᱰ ᱚᱠᱚᱭ ᱚᱵᱤᱫᱤᱭᱚ ᱢᱟᱨᱟᱱᱰᱤ ᱛᱟᱦᱮᱸ ᱞᱮᱱ, ᱩᱱᱤ ᱢᱚᱴᱟᱢᱩᱴᱤ ᱚᱸᱰᱮ ᱯᱟᱨᱢᱤᱥᱚᱱ ᱟᱭᱢᱟᱭ ᱟᱴᱠᱟᱣ ᱞᱮᱫᱟ, ᱥᱟᱱᱛᱟᱞ ᱠᱚᱣᱟᱜ ᱡᱩᱢᱤ ᱡᱟᱛᱮ ᱫᱤᱠᱩ ᱠᱚ ᱵᱟᱠᱚ ᱦᱟᱛᱟᱣ ᱫᱟᱲᱮᱭᱟᱜ᱾ ᱚᱱᱟ ᱞᱚ ᱦᱮᱱᱟᱜ ᱢᱤᱫᱴᱮᱡ East Bengal State Acquisition and Tenancy Act 1950 ᱨᱮᱭᱟᱜ ᱥᱮᱠᱥᱚᱱ 97, 1 to 8 ᱫᱷᱟᱹᱨᱤᱡ ᱨᱮ ᱢᱤᱫᱴᱮᱡ ᱥᱮᱯᱷᱜᱟᱨᱰ ᱞᱚ ᱦᱮᱱᱟᱜᱼᱟ, ᱚᱠᱟᱴᱟᱜ ᱚᱱᱟ SPT ᱥᱮ CNT act ᱞᱮᱠᱟ, ᱡᱮ ᱥᱟᱱᱛᱟᱞ ᱠᱚᱣᱟᱜ ᱡᱩᱢᱤ ᱥᱮ ᱟᱹᱫᱤᱵᱟᱹᱥᱤ ᱠᱚᱣᱟᱜ ᱡᱩᱢᱤ ᱮᱴᱟᱜ ᱦᱚᱲ ᱵᱟᱠᱚ ᱦᱟᱛᱟᱣ ᱫᱟᱲᱮᱭᱟᱜᱼᱟ᱾ ᱚᱱᱟ ᱢᱤᱫᱴᱮᱡ ᱥᱮᱯᱷᱜᱟᱨᱰ ᱞᱚ ᱦᱮᱱᱟᱜᱼᱟ᱾ ᱞᱮᱠᱤᱱ ᱱᱩᱠᱩ ᱱᱚᱣᱟ ᱢᱤᱫᱴᱮᱡ, ᱱᱩᱠᱩ ᱫᱤᱠᱩ ᱯᱩᱥᱤ ᱠᱚ ᱱᱚᱣᱟ ᱢᱤᱫᱴᱮᱡ ᱵᱷᱩᱜᱟᱹᱜ ᱠᱟᱛᱮ ᱮᱱᱛᱮ, ᱥᱮ ᱱᱚᱣᱟ ᱠᱚ ᱢᱟᱱᱮ ᱵᱟᱭᱯᱟᱥ ᱠᱟᱛᱮ ᱱᱤᱭᱟᱹ ᱠᱚ ᱡᱩᱢᱤ ᱠᱚ ᱯᱟᱨᱢᱤᱥᱚᱱ ᱦᱟᱛᱟᱣᱟ᱾ ᱟᱫᱚ ᱩᱱᱤ ᱥᱟᱱᱛᱟᱞ ᱠᱚᱲᱟ ᱟᱵᱚᱨᱮᱱ ᱚᱠᱚᱭ ᱮᱱᱛᱮ ᱜᱚᱵᱷᱚᱨᱱᱢᱮᱱᱴ ᱚᱯᱷᱤᱥᱟᱨ ᱮ ᱛᱟᱦᱮᱸ ᱞᱮᱱ, ᱱᱩᱠᱩ ᱧᱤᱫᱟᱹ ᱱᱩᱭ ᱠᱚ ᱚᱸᱰᱮ ᱠᱚ ᱠᱷᱩᱱ ᱞᱮᱫᱮᱭᱟ᱾ ᱱᱩᱠᱩ ᱜᱚᱝ ᱜᱮ ᱟᱭᱢᱟ ᱚᱠᱚᱭ ᱠᱚ ᱦᱮᱱᱟᱜ ᱠᱚ, ᱚᱸᱰᱮᱱ ᱠᱚ ᱥᱛᱷᱟᱱᱤᱭᱚ ᱚᱠᱚᱭ ᱠᱚ ᱦᱩᱭᱩᱜ ᱠᱟᱱᱟ ᱡᱮ ᱥᱳ ᱠᱚᱞᱰ ᱡᱚᱱᱚᱯᱨᱚᱛᱤᱱᱤᱫᱷᱤ ᱠᱚ ᱢᱮᱛᱟᱣ ᱠᱚ ᱫᱤᱠᱩ ᱠᱚᱨᱮᱱ, ᱱᱩᱭ 2014 ᱥᱟᱞ ᱨᱮ ᱱᱩᱭ ᱚᱸᱰᱮ ᱠᱚ ᱠᱷᱩᱱ ᱞᱮᱫᱮᱭᱟ᱾ ᱚᱱᱟ ᱨᱮᱭᱟᱜ ᱦᱚᱸ ᱪᱮᱫ ᱱᱤᱛ ᱦᱚᱸ, ᱚᱱᱟ ᱮᱠᱤ ᱩᱯᱚᱡᱮᱞᱟ ᱨᱮᱜᱮ ᱪᱮᱫ ᱥᱩᱨᱟᱦᱟ ᱦᱚᱸ ᱱᱤᱛ ᱦᱚᱸ ᱵᱟᱝ ᱧᱟᱢ ᱠᱟᱱᱟ᱾ ᱚᱱᱟ ᱯᱚᱨᱤᱵᱟᱨ ᱠᱚ ᱠᱮᱥ ᱠᱟᱫᱟ, ᱞᱮᱠᱤᱱ ᱪᱮᱫ ᱥᱩᱨᱟᱦᱟ ᱱᱤᱛ ᱦᱚᱸ ᱵᱟᱝ ᱧᱟᱢ ᱠᱟᱱᱟ᱾ ᱢᱮᱱᱠᱷᱟᱱ ᱜᱚᱢᱠᱮ, ᱡᱟᱦᱟᱸ ᱰᱟᱴᱟ ᱟᱞᱮ ᱴᱷᱮᱱ ᱦᱮᱡ ᱟᱠᱟᱱᱟ, ᱚᱱᱟ ᱰᱟᱴᱟ ᱞᱮᱠᱟᱛᱮ ᱵᱟᱲᱟᱭ ᱧᱟᱢᱚᱜ ᱠᱟᱱᱟ, ᱚᱸᱰᱮ ᱵᱟᱝᱞᱟᱫᱮᱥ ᱫᱤᱥᱚᱢ ᱨᱮ ᱥᱟᱱᱛᱟᱲ ᱜᱮ ᱢᱮᱱᱟᱜ ᱠᱚᱣᱟ ᱯᱨᱟᱭ 1,50,000 ᱞᱮᱠᱟ᱾ 1,50,000ᱟᱜ ᱡᱟᱦᱟᱸ ᱡᱩᱢᱤᱫ, ᱚᱱᱟ ᱡᱩᱢᱤᱫ ᱚᱠᱟ ᱞᱮᱠᱟ ᱢᱮᱱᱟᱜ ᱠᱟᱫᱟ ᱜᱚᱢᱠᱮ? ᱚᱠᱟ ᱞᱮᱠᱟᱱ ᱥᱚᱝᱜᱚᱴᱷᱚᱱ ᱯᱮ ᱵᱮᱱᱟᱣ ᱠᱟᱫᱟ ᱥᱮ ᱯᱟᱨᱴᱤ ᱯᱮ ᱛᱮᱭᱟᱨ ᱠᱟᱫᱟ, ᱡᱟᱦᱟᱸᱛᱮ ᱚᱸᱰᱮ ᱡᱟᱦᱟᱸ ᱱᱟᱦᱟᱪᱟᱨ ᱟᱠᱟᱱ ᱥᱟᱱᱛᱟᱲ ᱦᱚᱯᱚᱱ ᱴᱷᱤᱠ ᱠᱚ ᱛᱟᱦᱮᱸ ᱫᱟᱲᱮᱭᱟᱜᱼᱟ, ᱟᱹᱫᱤᱵᱟᱹᱥᱤ ᱥᱚᱢᱟᱡᱽ ᱨᱮᱱ ᱦᱚᱲ ᱜᱚᱲᱚ ᱠᱚ ᱧᱟᱢ ᱫᱟᱲᱮᱭᱟᱜᱼᱟ? ᱟᱪᱪᱷᱟ, ᱟᱭᱢᱟ ᱥᱟᱨᱦᱟᱣ᱾ ᱚᱠᱟᱴᱟᱜ ᱦᱮᱡ ᱠᱟᱱ ᱱᱤᱭᱟᱹ ᱵᱟᱨ 2022 ᱥᱟᱞ ᱨᱮᱭᱟᱜ ᱥᱮᱱᱥᱟᱥ ᱞᱮᱠᱟᱛᱮ ᱯᱨᱟᱭ 1.5 ᱞᱟᱠᱷ ᱞᱮᱠᱟ᱾ ᱚᱱᱟ ᱫᱚ ᱦᱩᱭᱩᱜ ᱠᱟᱱᱟ ᱡᱮ ᱟᱞᱮ ᱡᱟᱛᱤᱭᱚ ᱟᱹᱫᱤᱵᱟᱹᱥᱤ ᱛᱚᱨᱚᱯ ᱠᱷᱚᱱ ᱱᱤᱭᱟᱹ ᱫᱚ ᱯᱨᱚᱛᱷᱚᱢ ᱞᱟᱹᱜᱤᱫ, ᱱᱤᱭᱟᱹ ᱫᱚ ᱟᱞᱮ ᱫᱚ ᱱᱤᱭᱟᱹ ᱥᱮᱱᱥᱟᱥ ᱫᱚ ᱱᱤᱭᱟᱹ ᱫᱚ ᱵᱟᱞᱮ ᱢᱟᱱᱟᱣ ᱦᱟᱛᱟᱣ ᱮᱫᱟ᱾ ᱠᱟᱨᱚᱱ ᱫᱚ ᱪᱮᱫᱟᱜ? ᱱᱚᱰᱮ ᱨᱟᱡᱽᱥᱟᱦᱤ ᱮᱵᱚᱝ ᱨᱚᱝᱯᱩᱨ ᱚᱠᱟ ᱰᱤᱵᱷᱤᱡᱚᱱ ᱦᱮᱱᱟᱜᱼᱟ, ᱱᱚᱰᱮ ᱯᱨᱟᱭ 14ᱴᱤ ᱠᱷᱚᱱ 16ᱴᱤ ᱡᱮᱞᱟ ᱨᱮᱜᱮ ᱯᱨᱟᱭ 5.5 ᱞᱟᱠᱷ, ᱯᱨᱟᱭ 6 ᱞᱟᱠᱷ ᱞᱮᱠᱟ ᱥᱟᱱᱛᱟᱞ ᱦᱮᱱᱟᱜ ᱠᱚᱣᱟ᱾ ᱟᱨᱚ ᱥᱤᱞᱦᱮᱴ ᱨᱮ ᱦᱮᱱᱟᱜ ᱠᱚᱣᱟ, ᱠᱤᱪᱷᱩ ᱪᱤᱴᱟᱜᱟᱝ ᱦᱤᱞ ᱴᱨᱟᱠᱴᱥ ᱨᱮ ᱦᱮᱱᱟᱜ ᱠᱚᱣᱟ᱾ ᱟᱫᱚ ᱱᱚᱣᱟ ᱚᱠᱟᱴᱟᱜ ᱡᱚᱱᱚᱜᱚᱱᱚᱱᱟ ᱦᱩᱭ ᱠᱟᱱ, ᱱᱚᱣᱟ ᱨᱮᱭᱟᱜ ᱢᱤᱫᱴᱮᱡ ᱜᱷᱟᱹᱴᱛᱤ ᱦᱮᱱᱟᱜᱼᱟ, ᱥᱮ ᱱᱤᱭᱟᱹ ᱫᱚ ᱢᱤᱫᱴᱮᱡ ᱟᱞᱮ ᱫᱚ ᱵᱟᱞᱮ ᱢᱟᱱᱟᱣ ᱦᱟᱛᱟᱣ ᱮᱫᱟ᱾ ᱠᱟᱨᱚᱱ ᱡᱟᱫᱟ ᱢᱟᱱᱮ 6 ᱞᱟᱠᱷ ᱪᱮᱛᱟᱱ ᱥᱟᱱᱛᱟᱞ ᱦᱮᱱᱟᱜ ᱠᱚᱣᱟ, ᱯᱨᱟᱭ 10 ᱞᱟᱠᱷ ᱠᱟᱪᱷᱟ ᱠᱟᱪᱷᱤ ᱠᱚ ᱦᱩᱭ ᱫᱟᱲᱮᱭᱟᱜᱼᱟ, ᱡᱩᱫᱤ ᱯᱟᱨᱯᱷᱮᱠᱴ ᱢᱤᱫᱴᱮᱡ ᱜᱚᱱᱛᱤ ᱦᱩᱭ ᱞᱮᱱ ᱠᱷᱟᱡ ᱜᱮ᱾ ᱟᱫᱚ ᱦᱮᱸ, ᱥᱟᱱᱛᱟᱞ ᱠᱚ ᱱᱚᱰᱮ ᱠᱷᱚᱱᱟᱜ ᱠᱚ ᱠᱚᱢᱟᱜ ᱠᱟᱱᱟ ᱵᱤᱵᱷᱤᱱᱱᱚ ᱠᱟᱠᱷᱟᱱᱟᱜ ᱱᱟᱦᱟᱪᱟᱨ ᱠᱟᱠᱷᱟᱱᱟᱜ ᱛᱮ᱾ ᱟᱫᱚ ᱠᱷᱟᱹᱞᱤ ᱥᱟᱱᱛᱟᱞ ᱫᱚ ᱵᱟᱝ, ᱥᱟᱱᱛᱟᱞ, ᱢᱟᱦᱞᱮ, ᱢᱩᱸᱰᱟᱹ, ᱞᱟᱲᱠᱟ, ᱦᱳ ᱡᱟ ᱦᱮᱱᱟᱜ ᱠᱚ ᱱᱚᱰᱮ, ᱯᱨᱟᱭ ᱱᱚᱣᱟ ᱥᱚᱢᱚᱛᱚᱞ ᱚᱧᱪᱚᱞ ᱨᱮᱜᱮ ᱯᱨᱟᱭ 36ᱴᱤ ᱪᱮᱛᱟᱱ ᱟᱞᱮ ᱞᱮ ᱢᱮᱱᱟ ᱡᱟᱛᱤᱭᱚ ᱟᱹᱫᱤᱵᱟᱹᱥᱤ ᱯᱚᱨᱤᱥᱚᱫᱽ᱾ ᱟᱫᱚ ᱱᱩᱠᱩ ᱡᱚᱛᱚ ᱦᱚᱲ ᱢᱤᱞᱟᱹᱣ ᱛᱮᱜᱮ ᱟᱞᱮ ᱱᱤᱭᱟᱹ ᱡᱟᱛᱤᱭᱚ ᱟᱹᱫᱤᱵᱟᱹᱥᱤ ᱯᱚᱨᱤᱥᱚᱫᱽ ᱚᱠᱟᱴᱟᱜ ᱦᱩᱭ ᱠᱟᱱ ᱱᱤᱭᱟᱹ 1993 ᱥᱟᱞ ᱠᱷᱚᱱᱟᱜ 10 ᱫᱚᱯᱷᱟ ᱫᱟᱹᱵᱤ ᱱᱤᱭᱮ ᱱᱤᱭᱟᱹ ᱟᱱᱫᱳᱞᱚᱱ ᱥᱚᱝᱜᱨᱟᱢ ᱫᱟᱭ, ᱱᱤᱛ ᱫᱷᱟᱹᱨᱤᱡ ᱯᱷᱤᱞᱰ ᱨᱮ ᱦᱮᱱᱟᱭᱟ᱾ ᱮᱵᱚᱝ 10 ᱫᱚᱯᱷᱟ ᱫᱟᱹᱵᱤ ᱵᱷᱤᱛᱨᱤ ᱚᱠᱟᱴᱟᱜ ᱤᱢᱯᱚᱨᱴᱮᱱᱴ ᱦᱮᱱᱟᱜ, ᱡᱮ ᱟᱞᱮ ᱞᱮ ᱠᱷᱚᱡᱽ ᱠᱟᱱᱟ ᱡᱮ ᱥᱚᱢᱚᱛᱚᱞ ᱟᱹᱫᱤᱵᱟᱹᱥᱤ ᱠᱚ ᱞᱟᱹᱜᱤᱫ ᱟᱞᱟᱫᱟ ᱢᱚᱱᱛᱨᱚᱱᱟᱞᱚᱭ ᱦᱩᱭᱩᱜ ᱞᱟᱜᱟᱜᱼᱟ, ᱛᱟᱨᱯᱚᱨᱮ ᱟᱞᱟᱫᱟ ᱵᱷᱩᱢᱤ ᱠᱚᱢᱤᱥᱚᱱ ᱦᱩᱭᱩᱜ ᱞᱟᱜᱟᱜᱼᱟ, ᱱᱚᱣᱟ ᱥᱚᱢᱚᱥᱥᱟ ᱥᱚᱢᱟᱫᱷᱟᱱ ᱠᱟᱠᱷᱟᱱᱟᱜ ᱛᱮ᱾ ᱛᱟᱨᱯᱚᱨᱮ ᱟᱹᱫᱤᱵᱟᱹᱥᱤ ᱠᱚ ᱞᱟᱹᱜᱤᱫ 5% ᱮᱱᱛᱮ ᱚᱱᱮ ᱪᱟᱹᱠᱨᱤ ᱨᱮ ᱠᱳᱴᱟ ᱛᱟᱦᱮᱱ ᱞᱟᱜᱟᱜᱼᱟ, ᱛᱟᱨᱯᱚᱨᱮ ᱵᱤᱵᱷᱤᱱᱱᱚ ᱵᱤᱥᱥᱚᱵᱤᱫᱽᱫᱟᱞᱚᱭ ᱨᱮ ᱵᱷᱚᱨᱛᱤ ᱥᱚᱢᱚᱭ ᱠᱳᱴᱟ ᱛᱟᱦᱮᱱ ᱞᱟᱜᱟᱜᱼᱟ, ᱛᱟᱨᱯᱚᱨᱮ ᱠᱷᱟᱥ ᱡᱚᱢᱤᱱ, ᱚᱠᱟ ᱠᱚ ᱡᱚᱞ ᱡᱚᱝᱜᱚᱞ ᱡᱚᱢᱤᱱ ᱨᱮᱭᱟᱜ ᱠᱷᱚᱛᱤᱭᱟᱱ ᱦᱮᱱᱟᱜᱼᱟ, ᱚᱱᱟ ᱠᱚ ᱫᱚᱠᱷᱚᱞ ᱵᱮᱫᱚᱠᱷᱚᱞ, ᱚᱱᱟ ᱠᱚ ᱨᱩᱣᱟᱹᱲ ᱮᱢᱚᱜ ᱞᱟᱜᱟᱜᱼᱟ᱾ ᱱᱚᱝᱠᱟᱱᱟᱜ ᱢᱤᱫᱴᱮᱡ ᱟᱞᱮᱭᱟᱜ 10 ᱫᱚᱯᱷᱟ ᱫᱟᱹᱵᱤ ᱱᱤᱭᱮ ᱟᱞᱮ ᱱᱤᱭᱟᱹ ᱥᱚᱝᱜᱨᱟᱢ ᱨᱮ ᱦᱮᱱᱟᱜ ᱞᱮᱭᱟ, ᱞᱟᱹᱲᱦᱟᱹᱭ ᱨᱮ ᱦᱮᱱᱟᱜ ᱞᱮᱭᱟ ᱮᱵᱚᱝ ᱞᱟᱦᱟᱱᱛᱤ ᱨᱮ ᱦᱮᱱᱟᱜ ᱞᱮᱭᱟ᱾ ᱛᱚ ᱡᱚᱛᱚ ᱠᱚ ᱡᱩᱢᱤᱫ ᱞᱮ ᱪᱮᱥᱴᱟᱭᱮᱫᱟ, ᱠᱷᱟᱹᱞᱤ ᱥᱟᱱᱛᱟᱞ ᱠᱚᱫᱚ ᱵᱟᱝ᱾ ᱟᱫᱚ ᱦᱮᱸ, ᱥᱟᱱᱛᱟᱞ ᱠᱚ ᱡᱮᱦᱮᱛᱩ ᱠᱚ ᱡᱟᱹᱥᱛᱤ ᱜᱮᱭᱟ, ᱡᱟᱫᱟ ᱠᱚ ᱡᱟᱹᱥᱛᱤ ᱜᱮᱭᱟ, ᱟᱫᱚ ᱚᱠᱟ ᱠᱚ ᱱᱚᱜᱼᱚᱭ ᱮᱱᱛᱮ ᱱᱟᱦᱟᱪᱟᱨ ᱦᱩᱭᱩᱜᱼᱟ, ᱟᱫᱚ ᱟᱹᱰᱤ ᱡᱟᱹᱥᱛᱤ ᱜᱮ ᱥᱟᱱᱛᱟᱞ ᱪᱮᱛᱟᱱ ᱦᱩᱭᱩᱜᱼᱟ ᱮᱵᱚᱝ ᱱᱤᱭᱟᱹ ᱫᱚ ᱵᱷᱤᱡᱤᱵᱮᱞ ᱧᱮᱞ ᱧᱟᱢᱚᱜᱼᱟ᱾ ᱟᱫᱚ ᱠᱷᱟᱹᱞᱤ ᱱᱤᱭᱟᱹ ᱵᱟᱠᱷᱟᱱ ᱫᱚ ᱵᱟᱝ, ᱚᱠᱚᱭ ᱠᱚ ᱟᱨᱦᱚᱸ ᱟᱹᱰᱤ ᱠᱟᱹᱴᱤᱡ ᱠᱟᱹᱴᱤᱡ ᱡᱟᱹᱛᱤ ᱦᱮᱱᱟᱜ ᱠᱚᱣᱟ, ᱡᱮᱢᱚᱱ ᱦᱮᱱᱟᱜ ᱠᱚᱣᱟ ᱡᱮ ᱱᱩᱠᱩ ᱠᱚᱲᱟ, ᱱᱩᱠᱩ ᱢᱟᱛᱨᱚ ᱦᱩᱭᱩᱜ ᱠᱟᱱᱟ ᱡᱮ ᱵᱟᱝᱞᱟᱫᱮᱥ ᱨᱮ ᱢᱤᱫᱴᱮᱡ ᱟᱛᱳ ᱨᱮ ᱦᱮᱱᱟᱜ ᱠᱚᱣᱟ, ᱯᱨᱟᱭ 70ᱴᱤ ᱥᱮ 80ᱴᱤ ᱪᱮᱛᱟᱱ, ᱱᱩᱠᱩ ᱦᱚᱸ ᱟᱞᱮ ᱞᱮ ᱤᱱᱠᱞᱩᱰ ᱠᱟᱜ ᱠᱚᱣᱟ᱾ ᱢᱤᱫᱴᱮᱡ ᱠᱚᱲᱟ ᱱᱤᱭᱟᱹ ᱵᱟᱨ ᱦᱩᱭᱩᱜ ᱠᱟᱱᱟ ᱡᱮ ᱜᱚᱛᱚ ᱵᱟᱨ ᱤᱭᱩᱱᱤᱵᱷᱟᱨᱥᱤᱴᱤ ᱨᱮ ᱵᱷᱚᱨᱛᱤ ᱟᱠᱟᱱᱟ, ᱩᱱᱤ ᱟᱞᱮ ᱞᱮ ᱪᱮᱥᱴᱟ ᱟᱠᱟᱫᱮᱭᱟ᱾ ᱱᱚᱝᱠᱟ ᱟᱨᱦᱚᱸ ᱡᱚᱛᱚ ᱚᱠᱚᱭ ᱠᱳᱞ, ᱠᱳᱰᱟ, ᱱᱩᱠᱩ ᱠᱟᱹᱴᱤᱡ ᱠᱟᱹᱴᱤᱡ ᱡᱟᱹᱛᱤ ᱦᱮᱱᱟᱜ ᱠᱚ, ᱱᱩᱠᱩ ᱞᱟᱹᱜᱤᱫ ᱦᱚᱸ ᱟᱞᱮ ᱪᱮᱥᱴᱟ ᱨᱮ ᱦᱮᱱᱟᱜ ᱞᱮᱭᱟ᱾ ᱟᱫᱚ ᱟᱨ ᱱᱤᱭᱟᱹ ᱥᱚᱝᱜᱚᱴᱷᱚᱱ ᱨᱮᱫᱚ ᱡᱚᱛᱚ ᱦᱚᱲ ᱜᱮ ᱤᱱᱠᱞᱩᱰ ᱦᱮᱱᱟᱜ ᱠᱚᱣᱟ, ᱚᱠᱚᱭ ᱟᱠᱚ ᱟᱠᱚᱣᱟᱜ ᱱᱮᱛᱨᱤᱛᱛᱚ ᱢᱟᱫᱽᱫᱷᱚᱢᱮ ᱞᱟᱦᱟ ᱛᱮᱠᱚ ᱦᱤᱡᱩᱜ ᱠᱟᱱᱟ᱾ ᱟᱫᱚ ᱵᱟᱝᱞᱟᱫᱮᱥ ᱨᱮ ᱟᱞᱮ ᱱᱚᱰᱮ ᱫᱚ ᱢᱟᱦᱟᱛᱚ ᱦᱚᱸ ᱦᱮᱱᱟᱜ ᱠᱚᱣᱟ, ᱡᱟ ᱦᱮᱱᱟᱜ ᱠᱚᱣᱟ ᱡᱚᱛᱚ ᱜᱮ ᱟᱞᱮ ᱢᱤᱫ ᱡᱳᱴ ᱛᱮ ᱱᱤᱭᱟᱹ ᱡᱟᱹᱛᱤᱭᱚ ᱟᱹᱫᱤᱵᱟᱹᱥᱤ ᱯᱚᱨᱤᱥᱚᱫ ᱛᱩᱞᱩᱡ ᱞᱮ ᱠᱟᱹᱢᱤᱭᱮᱫᱟ᱾ ᱮᱠᱟᱞ ᱛᱮᱜᱮ ᱜᱚᱢᱠᱮ, ᱮᱱᱠᱷᱟᱱ ᱦᱚᱸᱜᱼᱚᱭ ᱡᱮ ᱢᱤᱫᱴᱟᱝ ᱜᱚᱱᱚᱴᱷᱚᱱ ᱯᱮ ᱛᱮᱭᱟᱨ ᱠᱟᱫᱟ, ᱟᱹᱰᱤ ᱵᱷᱟᱜᱮ ᱠᱟᱱᱟ, ᱢᱤᱫᱴᱟᱝ ᱜᱚᱱᱚᱴᱷᱚᱱ ᱯᱮ ᱛᱮᱭᱟᱨ ᱠᱟᱫᱟ, ᱱᱚᱣᱟ ᱵᱟᱵᱚᱫ ᱛᱮᱦᱚᱸ ᱟᱭᱢᱟ ᱠᱟᱹᱢᱤ ᱠᱚᱨᱟᱣ ᱜᱟᱱᱚᱜᱼᱟ᱾ ᱮᱱᱠᱷᱟᱱ ᱮᱱᱛᱮ ᱨᱮᱦᱚᱸ ᱠᱤᱱᱛᱩ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱪᱮᱛᱟᱱ ᱢᱤᱫᱴᱟᱝ ᱱᱟᱦᱟᱪᱟᱨ ᱫᱚ ᱦᱩᱭᱩᱜ ᱠᱟᱱ ᱜᱮᱭᱟ, ᱨᱮᱯ, ᱢᱟᱨᱰᱟᱨ, ᱱᱤᱭᱟᱹ ᱯᱚᱨᱮ ᱟᱨᱚ ᱛᱤᱨᱞᱟᱹ ᱪᱮᱛᱟᱱ ᱱᱟᱦᱟᱪᱟᱨ, ᱟᱨᱚ ᱚᱲᱟᱜ ᱠᱚ ᱡᱩᱞ ᱠᱟᱫᱟ᱾ ᱮᱱᱠᱷᱟᱱ ᱱᱤᱛ ᱟᱯᱮ ᱜᱚᱱᱚᱴᱷᱚᱱ ᱯᱟᱦᱴᱟ ᱠᱷᱚᱱ ᱚᱠᱟ ᱞᱮᱠᱟ ᱮᱠᱥᱮᱱ ᱱᱟᱣᱟ ᱛᱮᱯᱮ ᱦᱟᱛᱟᱣᱟ, ᱚᱱᱠᱟ ᱡᱟᱦᱟᱱᱟᱜ ᱩᱭᱦᱟᱹᱨ ᱵᱷᱟᱵᱽᱱᱟᱭ ᱫᱟᱯᱮ? ᱟᱥᱚᱞᱮ ᱛᱷᱚᱲᱟ ᱱᱚᱰᱮᱱᱟᱜ ᱢᱟᱱᱮ ᱚᱠᱟᱴᱟᱜ ᱢᱟᱱᱮ ᱡᱤᱭᱳᱜᱨᱟᱯᱷᱤᱠᱟᱞ ᱟᱞᱮᱭᱟᱜ ᱚᱵᱚᱥᱛᱷᱟᱱ, ᱱᱤᱭᱟᱹ ᱛᱷᱚᱲᱟ ᱟᱯᱮ ᱵᱟᱲᱟᱭ ᱦᱚᱪᱚ ᱨᱮᱭᱟᱜ ᱫᱚᱨᱠᱟᱨ᱾ ᱱᱚᱣᱟ ᱫᱚ ᱦᱩᱭᱩᱜ ᱠᱟᱱᱟ ᱡᱮ ᱟᱞᱮ ᱵᱟᱝᱞᱟᱫᱮᱥ ᱨᱮᱫᱚ ᱡᱮᱢᱚᱱ ᱢᱤᱫᱴᱮᱡ ᱵᱟᱨᱭᱟ ᱡᱮᱞᱟ ᱨᱮᱫᱚ ᱟᱹᱰᱤ ᱠᱟᱡᱟᱠ ᱫᱚ ᱵᱟᱞᱮ ᱥᱟᱸᱜᱮᱭᱟ᱾ ᱱᱚᱰᱮ ᱵᱟᱝᱞᱟᱫᱮᱥ ᱨᱮᱫᱚ ᱟᱞᱮ ᱥᱟᱱᱛᱟᱞ ᱥᱮ ᱚᱠᱚᱭ ᱠᱚ ᱟᱹᱫᱤᱵᱟᱹᱥᱤ, ᱦᱳ, ᱞᱟᱲᱠᱟ, ᱢᱟᱦᱞᱮ, ᱢᱩᱱᱰᱟ, ᱩᱨᱟᱣ, ᱢᱟᱦᱟᱛᱚ, ᱵᱤᱵᱷᱤᱱᱱᱚ ᱡᱟᱭᱜᱟ ᱨᱮ ᱪᱷᱩᱴᱤᱭᱟᱹ ᱪᱷᱟᱹᱴᱤᱭᱟᱹ ᱦᱮᱱᱟᱜ ᱞᱮᱭᱟ᱾ ᱦᱚᱭᱛᱚ ᱱᱚᱰᱮ ᱢᱤᱫᱴᱮᱡ ᱟᱛᱳ, ᱛᱟᱨᱯᱚᱨᱮ ᱦᱚᱭᱛᱚ ᱡᱮ 150, 200, ᱚᱱᱠᱟ ᱮᱱᱛᱮ 1000 ᱟᱛᱳ ᱯᱚᱨ ᱟᱨ ᱢᱤᱫᱴᱮᱡ ᱥᱟᱱᱛᱟᱞ ᱟᱛᱳ ᱥᱮ ᱩᱨᱟᱣ ᱟᱛᱳ, ᱢᱟᱦᱟᱛᱚ ᱟᱛᱳ ᱥᱮ ᱱᱚᱝᱠᱟ ᱮᱱᱛᱮ ᱦᱳ ᱟᱛᱳ, ᱱᱚᱝᱠᱟ ᱱᱚᱝᱠᱟ ᱦᱮᱱᱟᱜ ᱞᱮᱭᱟ᱾ ᱟᱫᱚ ᱱᱚᱰᱮ ᱡᱟᱦᱟᱱᱟᱜ ᱢᱤᱫᱴᱮᱡ ᱢᱟᱱᱮ ᱡᱩᱢᱤᱫ ᱥᱮ ᱢᱤᱫᱴᱮᱡ ᱦᱩᱭᱩᱜ ᱠᱟᱱᱟ ᱡᱮ ᱚᱠᱟᱴᱟᱜ ᱚᱱᱟ ᱠᱚ ᱨᱟᱡᱽᱱᱳᱭᱛᱤᱠ ᱠᱷᱚᱢᱚᱛᱟᱭᱚᱱ ᱨᱮ ᱚᱱᱟᱨᱮ ᱪᱟᱞᱟᱜ, ᱱᱚᱜᱼᱚᱭ ᱵᱟᱭ ᱤᱞᱮᱠᱥᱚᱱ ᱨᱮ ᱮᱵᱚᱝ ᱱᱩᱠᱩ ᱫᱤᱠᱩ ᱠᱚ ᱛᱩᱞᱩᱡ ᱯᱷᱟᱭᱤᱴ ᱠᱟᱛᱮ, ᱱᱤᱭᱟᱹ ᱟᱹᱰᱤ ᱠᱚᱴᱷᱤᱱ᱾ ᱚᱱᱟ ᱠᱟᱠᱷᱟᱱᱟᱜ ᱛᱮ ᱟᱞᱮ ᱚᱠᱟᱴᱟᱜ ᱞᱮ ᱪᱮᱥᱴᱟᱭᱮᱫᱟ ᱡᱮ ᱱᱤᱭᱟᱹ ᱟᱞᱮᱭᱟᱜ ᱚᱠᱟᱴᱟᱜ ᱜᱚᱱᱚ ᱥᱚᱝᱜᱚᱴᱷᱚᱱ ᱦᱮᱱᱟᱜ, ᱱᱤᱭᱟᱹ ᱨᱮ ᱡᱚᱛᱚ ᱦᱚᱲ ᱠᱚ ᱡᱳᱨᱫᱟᱨ ᱠᱚ, ᱢᱤᱫ ᱨᱮ ᱟᱹᱜᱩ ᱠᱚ, ᱮᱵᱚᱝ ᱚᱠᱟᱨᱮ ᱡᱟᱦᱟᱱᱟᱜ ᱥᱚᱢᱚᱥᱥᱟ ᱦᱩᱭᱩᱜ, ᱚᱸᱰᱮ ᱡᱚᱛᱚ ᱦᱚᱲ ᱞᱮ ᱪᱟᱞᱟᱜ ᱠᱟᱱᱟ᱾ ᱟᱫᱚ ᱱᱚᱣᱟ, ᱦᱮᱸ, ᱱᱤᱭᱟᱹ ᱟᱹᱰᱤ ᱠᱚᱴᱷᱤᱱ ᱦᱩᱭᱩᱜ ᱠᱟᱱᱟ ᱟᱞᱮ ᱞᱟᱹᱜᱤᱫ, ᱡᱚᱛᱚ ᱠᱚ ᱢᱟᱱᱮ ᱮᱱᱛᱮ, ᱢᱟᱱᱮ ᱞᱟᱦᱟ ᱪᱟᱞᱟᱜ, ᱠᱤᱱᱛᱩ ᱮᱢᱚᱱ ᱦᱚᱸ ᱵᱟᱝ ᱡᱮ ᱱᱤᱭᱟᱹ ᱠᱚ ᱥᱚᱝᱜᱚᱴᱷᱚᱱ ᱡᱩᱫᱤ ᱵᱟᱝ ᱛᱟᱦᱮᱸ ᱞᱮᱱᱠᱷᱟᱡ ᱱᱤᱭᱟᱹ ᱵᱟᱝᱞᱟᱫᱮᱥ ᱨᱮ ᱦᱟᱞ ᱟᱢᱚᱞ ᱨᱮᱱ ᱟᱹᱫᱤᱵᱟᱹᱥᱤ ᱠᱚᱣᱟᱜ ᱦᱟᱞᱚᱛ ᱟᱨᱦᱚᱸ ᱟᱹᱰᱤ ᱠᱷᱟᱨᱟᱯ ᱦᱩᱭ ᱠᱚᱜᱼᱟ᱾ ᱟᱫᱚ ᱱᱚᱣᱟ ᱡᱟᱛᱤᱭᱚ ᱟᱹᱫᱤᱵᱟᱹᱥᱤ ᱯᱚᱨᱤᱥᱚᱫᱽ ᱠᱟᱠᱷᱟᱱᱟᱜ ᱛᱮᱞᱮ ᱪᱮᱥᱴᱟᱭᱮᱫᱟ ᱡᱮ ᱡᱚᱛᱚ ᱦᱚᱲ ᱠᱚ ᱢᱤᱞ ᱡᱩᱞ ᱠᱟᱛᱮ ᱥᱟᱢᱱᱮ ᱞᱟᱦᱟ ᱪᱟᱞᱟᱜ᱾ ᱟᱨ ᱱᱚᱝᱠᱟ ᱦᱚᱸ ᱦᱮᱱᱟᱜᱼᱟ ᱡᱮ ᱡᱟᱹᱛ ᱠᱚ ᱢᱩᱫᱽ ᱨᱮᱭᱟᱜ ᱟᱠᱚ ᱟᱠᱚ ᱱᱤᱡᱚ ᱱᱤᱡᱚ ᱥᱚᱝᱜᱚᱴᱷᱚᱱ ᱦᱚᱸ ᱦᱮᱱᱟᱜᱼᱟ᱾ ᱦᱚᱭᱛᱳ ᱡᱮ ᱩᱨᱟᱹᱣ ᱠᱚ ᱵᱷᱤᱛᱨᱤ ᱨᱮ ᱠᱤᱪᱷᱩ ᱥᱚᱝᱜᱚᱴᱷᱚᱱ ᱦᱮᱱᱟᱜᱼᱟ, ᱚᱠᱟ ᱟᱠᱚ ᱠᱚ ᱱᱤᱭᱮ ᱠᱚ ᱠᱟᱹᱢᱤᱭᱟ, ᱥᱮ ᱢᱩᱱᱰᱟᱹ ᱠᱚ ᱵᱷᱤᱛᱨᱤ ᱨᱮ ᱠᱤᱪᱷᱩ ᱥᱚᱝᱜᱚᱴᱷᱚᱱ ᱦᱮᱱᱟᱜᱼᱟ, ᱟᱠᱚ ᱠᱚ ᱱᱤᱭᱮ ᱠᱚ ᱠᱟᱹᱢᱤᱭᱟ, ᱥᱟᱱᱛᱟᱞ ᱠᱚ ᱵᱷᱤᱛᱨᱤ ᱦᱚᱸ ᱠᱤᱪᱷᱩ ᱥᱚᱝᱜᱚᱴᱷᱚᱱ ᱦᱮᱱᱟᱜᱼᱟ, ᱟᱠᱚ ᱠᱚ ᱱᱤᱭᱮ ᱠᱚ ᱠᱟᱹᱢᱤᱭᱟ᱾ ᱚᱱᱠᱟ ᱮᱱᱛᱮ ᱡᱚᱛᱚ ᱠᱚ ᱵᱷᱤᱛᱨᱤ ᱜᱮ ᱢᱟᱦᱟᱞᱮ ᱠᱚᱣᱟᱜ ᱥᱚᱝᱜᱚᱴᱷᱚᱱ ᱟᱠᱚ ᱠᱚ ᱱᱤᱭᱮ, ᱠᱤᱱᱛᱩ ᱟᱞᱮ ᱡᱟᱛᱤᱭᱚ ᱟᱹᱫᱤᱵᱟᱹᱥᱤ ᱯᱚᱨᱤᱥᱚᱫᱽ ᱫᱚ ᱡᱚᱛᱚ ᱦᱚᱲ ᱠᱚ ᱱᱤᱭᱮ ᱞᱮ ᱠᱟᱹᱢᱤᱭᱮᱫᱟ, ᱢᱤᱫᱴᱮᱡ ᱟᱢᱵᱨᱮᱞᱟ ᱚᱨᱜᱟᱱᱟᱭᱡᱮᱥᱚᱱ ᱠᱟᱱᱟ, ᱡᱟᱛᱮ ᱡᱚᱛᱚ ᱦᱚᱲ ᱱᱚᱰᱮ ᱢᱤᱫᱴᱮᱡ ᱥᱮᱞᱴᱟᱨ ᱨᱮᱞᱮ ᱧᱟᱢ ᱮᱵᱚᱝ ᱡᱚᱛᱚ ᱦᱚᱲ ᱢᱤᱫ ᱢᱚᱱ ᱠᱟᱛᱮ ᱞᱮ ᱞᱟᱦᱟ ᱫᱟᱲᱮᱭᱟᱜ, ᱢᱟᱱᱮ ᱱᱤᱭᱟᱹ ᱡᱟᱹᱛᱤᱭᱟᱹᱨᱤ ᱠᱚ ᱞᱟᱹᱜᱤᱫ, ᱢᱟᱱᱮ ᱟᱹᱫᱤᱵᱟᱹᱥᱤ ᱠᱚ ᱞᱟᱹᱜᱤᱫ ᱢᱤᱫᱴᱮᱡ ᱡᱟᱛᱮ ᱟᱵᱚ ᱢᱤᱫᱴᱮᱡ ᱥᱮᱞᱴᱟᱨ ᱧᱟᱢ ᱠᱟᱛᱮ ᱵᱚᱱ ᱞᱟᱦᱟ ᱫᱟᱲᱮᱭᱟᱜ, ᱚᱱᱟ ᱟᱞᱮ ᱞᱮ ᱠᱩᱨᱩᱢᱩᱴᱩ ᱠᱟᱱᱟ ᱱᱚᱰᱮ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱮᱱᱠᱷᱟᱱ ᱟᱞᱮ ᱦᱚᱸᱞᱮ ᱪᱮᱥᱴᱟᱭᱟ ᱟᱯᱮᱭᱟᱜ ᱱᱚᱣᱟ ᱥᱚᱱᱫᱮᱥ ᱜᱚᱴᱟ ᱵᱷᱟᱨᱚᱛ ᱫᱤᱥᱚᱢ ᱨᱮ ᱯᱟᱥᱱᱟᱣ ᱞᱟᱹᱜᱤᱫ, ᱟᱨ ᱛᱤᱱᱟᱹᱜ ᱱᱚᱰᱮ ᱟᱹᱫᱤᱵᱟᱹᱥᱤ ᱥᱚᱢᱟᱡᱽ ᱨᱮᱱ ᱦᱚᱲ ᱢᱮᱱᱟᱜ ᱠᱚᱣᱟ, ᱩᱱᱠᱩ ᱦᱚᱸ ᱡᱟᱛᱮ ᱱᱚᱣᱟ ᱨᱮᱱᱟᱜ ᱵᱤᱨᱩᱫᱷ ᱠᱚ ᱥᱚᱫᱚᱨ ᱢᱟ, ᱱᱚᱣᱟ ᱟᱞᱮ ᱦᱚᱸᱞᱮ ᱪᱮᱥᱴᱟᱭᱟ᱾ ᱜᱚᱢᱠᱮ, ᱟᱭᱢᱟ ᱥᱟᱨᱦᱟᱣ ᱤᱧ ᱥᱟᱞᱟᱜ ᱡᱚᱯᱲᱟᱣ ᱞᱟᱹᱜᱤᱫ᱾ ᱦᱮᱸ, ᱡᱚᱦᱟᱨ ᱜᱮ, ᱟᱭᱢᱟ ᱥᱟᱨᱦᱟᱣ ᱟᱞᱮ ᱯᱟᱦᱴᱟ ᱠᱷᱚᱱ᱾ ᱮᱱᱠᱷᱟᱱ 4 ᱡᱟᱱᱩᱣᱟᱨᱤ ᱧᱤᱫᱟᱹ 11ᱴᱟ ᱱᱟᱜᱟᱫ ᱵᱟᱝᱞᱟᱫᱮᱥ ᱨᱮᱱᱟᱜ ᱥᱟᱠᱟᱦᱟᱨ ᱤᱭᱩᱱᱤᱭᱚᱱ ᱨᱟᱡᱟ ᱵᱤᱨᱟᱴ ᱮᱞᱟᱠᱟ ᱵᱚᱨᱚᱴᱴᱚ ᱟᱛᱳ ᱨᱮᱱᱟᱜ ᱜᱷᱚᱴᱚᱱ ᱠᱟᱱᱟ ᱱᱚᱣᱟ᱾ ᱜᱷᱟᱹᱞ ᱟᱠᱟᱱᱟᱭ 55 ᱥᱮᱨᱢᱟ ᱨᱮᱱ ᱥᱟᱱᱛᱟᱲ ᱛᱤᱨᱞᱟᱹ ᱯᱷᱤᱞᱳᱢᱤᱱᱟ ᱦᱟᱸᱥᱫᱟ᱾ ᱱᱤᱛ ᱮᱰᱢᱤᱴ ᱢᱮᱱᱟᱜ ᱟᱠᱟᱫᱮᱭᱟ ᱵᱟᱸᱠᱩᱲᱟ ᱨᱮᱱᱟᱜ ᱥᱟᱦᱤᱫ ᱡᱤᱭᱟᱩᱨ ᱨᱮᱦᱢᱟᱱ ᱢᱮᱰᱤᱠᱮᱞ ᱠᱚᱞᱮᱡᱽ ᱦᱟᱥᱯᱟᱛᱟᱞ ᱨᱮ᱾ ᱟᱡ ᱨᱮᱱ ᱜᱷᱟᱨᱚᱸᱡᱽ ᱦᱚᱲ ᱴᱷᱮᱱ ᱠᱷᱚᱱ ᱱᱚᱣᱟ ᱠᱟᱛᱷᱟ ᱵᱟᱲᱟᱭ ᱧᱟᱢ ᱟᱠᱟᱱᱟ᱾ ᱟᱨᱚ ᱵᱟᱲᱟᱭ ᱧᱟᱢ ᱟᱠᱟᱱᱟ, ᱜᱳᱵᱤᱱᱫᱜᱚᱸᱡᱽ ᱨᱮᱱᱟᱜ ᱥᱟᱠᱟᱦᱟᱨ ᱵᱚᱨᱚᱴᱴᱚ ᱨᱮᱱᱟᱜ ᱟᱹᱫᱤᱵᱟᱹᱥᱤ ᱟᱛᱳ ᱨᱮᱱ ᱡᱚᱭᱟᱥ ᱢᱩᱨᱢᱩ ᱧᱩᱛᱩᱢᱟᱱ ᱢᱤᱫ ᱥᱟᱱᱛᱟᱲ ᱦᱚᱲᱟᱜ ᱯᱚᱭᱛᱨᱤᱠ 16% ᱡᱚᱢᱤ ᱛᱟᱦᱮᱸ ᱠᱟᱱᱟ, ᱢᱮᱱᱠᱷᱟᱱ ᱞᱳᱠᱟᱞ ᱤᱭᱩᱱᱤᱭᱚᱱ ᱯᱚᱨᱤᱥᱚᱫᱽ ᱨᱮᱱ ᱪᱮᱭᱟᱨᱢᱮᱱ ᱨᱚᱯᱷᱤᱠᱩᱞ ᱤᱥᱞᱟᱢ ᱧᱩᱛᱩᱢᱟᱱ ᱥᱛᱷᱟᱱᱤᱭᱚ ᱱᱮᱛᱟ ᱟᱡ ᱨᱮᱱ ᱫᱚᱞᱵᱚᱞ ᱠᱚ ᱤᱫᱤ ᱠᱟᱛᱮ ᱦᱟᱥᱟ ᱵᱷᱚᱨᱟᱴ ᱮ ᱪᱷᱩᱴᱟᱹᱣ ᱞᱮᱱᱟᱭ ᱟᱨ ᱦᱟᱥᱟ ᱵᱷᱚᱨᱟᱴ ᱧᱮᱞ ᱠᱟᱛᱮ ᱟᱛᱳ ᱨᱮᱱ ᱟᱹᱫᱤᱵᱟᱹᱥᱤ ᱦᱚᱲ ᱵᱟᱫᱷᱟ ᱠᱚ ᱮᱢ ᱞᱮᱫᱟ᱾ ᱩᱱ ᱚᱠᱛᱚ ᱜᱮ ᱩᱱᱤ ᱥᱛᱷᱟᱱᱤᱭᱚ ᱱᱮᱛᱟ ᱱᱤᱠᱳᱞᱟᱥ ᱢᱩᱨᱢᱩ ᱫᱟᱞ ᱛᱚᱞ ᱠᱟᱛᱮ ᱠᱚ ᱞᱟᱜᱟ ᱞᱮᱫᱮᱭᱟ᱾ ᱤᱱᱟᱹ ᱯᱚᱨᱮ ᱟᱛᱳ ᱦᱚᱲ ᱠᱚ ᱪᱟᱞᱟᱣ ᱞᱮᱱᱠᱷᱟᱱ ᱩᱱᱠᱩ ᱦᱚᱸᱠᱚ ᱫᱟᱞ ᱞᱮᱫ ᱠᱚᱣᱟ᱾ ᱥᱟᱶᱛᱮ ᱯᱷᱤᱞᱳᱢᱤᱱᱟ ᱧᱩᱛᱩᱢᱟᱱ ᱩᱱᱤ ᱛᱤᱨᱞᱟᱹ ᱦᱚᱸ ᱵᱮᱵᱟᱹᱲᱤᱡ ᱠᱚ ᱫᱟᱞ ᱞᱮᱫᱮᱭᱟ, ᱡᱟᱦᱟᱸ ᱠᱷᱟᱹᱛᱤᱨ ᱛᱮ ᱩᱱᱤᱭᱟᱜ ᱞᱩᱛᱩᱨ ᱠᱷᱚᱱ ᱢᱟᱭᱟᱝ ᱛᱩᱫ ᱞᱮᱱᱟ ᱟᱨ ᱤᱱᱟᱹ ᱯᱚᱨᱮ ᱜᱮ ᱩᱱᱤ ᱦᱟᱥᱯᱟᱛᱟᱞ ᱨᱮᱠᱚ ᱵᱷᱚᱨᱛᱤ ᱞᱮᱫᱮᱭᱟ ᱛᱩᱲᱤᱜᱷᱚᱲᱤ᱾ ᱥᱩᱫᱷᱩ ᱵᱟᱝᱞᱟᱫᱮᱥ ᱨᱮᱱᱟᱜ ᱠᱟᱛᱷᱟ ᱫᱚ ᱵᱟᱝ ᱠᱟᱱᱟ ᱱᱚᱣᱟ ᱫᱚ, ᱡᱩᱜᱽ ᱡᱩᱜᱽ ᱠᱷᱚᱱ ᱟᱹᱫᱤᱵᱟᱹᱥᱤ ᱠᱚ ᱪᱮᱛᱟᱱ ᱨᱮ ᱱᱚᱝᱠᱟ ᱱᱟᱦᱟᱪᱟᱨ ᱠᱚᱪᱞᱚᱱ ᱪᱟᱞᱟᱣ ᱦᱤᱡᱩᱜ ᱠᱟᱱᱟ, ᱢᱮᱱᱠᱷᱟᱱ ᱵᱟᱝ ᱵᱚᱱ ᱴᱮᱠᱟᱣ ᱫᱟᱲᱮᱭᱟᱜ ᱠᱟᱱᱟ᱾ ᱢᱤᱫ ᱵᱟᱨ ᱫᱤᱱ ᱪᱷᱟᱲᱟ ᱪᱷᱟᱲᱟ ᱜᱮ ᱟᱹᱫᱤᱵᱟᱹᱥᱤ ᱠᱚ ᱪᱮᱛᱟᱱ ᱨᱮ ᱱᱚᱝᱠᱟᱱ ᱱᱟᱦᱟᱪᱟᱨ ᱨᱮᱱᱟᱜ ᱠᱷᱚᱵᱚᱨ ᱵᱟᱲᱟᱭ ᱧᱟᱢᱚᱜ ᱠᱟᱱᱟ, ᱮᱱ ᱨᱮᱦᱚᱸ ᱚᱱᱠᱟᱱ ᱯᱟᱹᱣᱲᱤ ᱵᱟᱝ ᱞᱟᱦᱟᱜ ᱠᱟᱱᱟ ᱴᱷᱤᱠ ᱞᱮᱠᱟ᱾ ᱱᱚᱣᱟ ᱠᱚ ᱪᱮᱛᱟᱱ ᱨᱮ ᱜᱩᱱᱟᱹᱱ ᱞᱟᱹᱠᱛᱤ ᱢᱮᱱᱟᱜ ᱟᱠᱟᱫᱟ᱾ ᱟᱨ ᱱᱚᱣᱟ ᱠᱷᱚᱵᱚᱨ ᱡᱟᱦᱟᱸ ᱵᱚᱱ ᱧᱮᱞ ᱮᱫᱟ, ᱚᱱᱟ ᱫᱚ ᱵᱟᱝᱞᱟᱫᱮᱥ ᱨᱮᱱᱟᱜ ᱠᱷᱚᱵᱚᱨ ᱠᱟᱱᱟ᱾ ᱚᱱᱠᱟᱜᱮ ᱱᱚᱣᱟ ᱢᱤᱫᱴᱟᱝ ᱯᱞᱮᱴ ᱵᱚᱱ ᱧᱮᱞ ᱮᱫᱟ, ᱱᱚᱣᱟ ᱯᱞᱮᱴ ᱨᱮ ᱡᱟᱦᱟᱸ ᱧᱮᱞ ᱧᱟᱢᱚᱜ ᱠᱟᱱᱟ, ᱵᱟᱝᱞᱟᱫᱮᱥ ᱨᱮ ᱢᱟᱭᱱᱚᱨᱤᱴᱤ ᱞᱮᱠᱟᱛᱮ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮᱱ ᱦᱚᱲ ᱢᱮᱱᱟᱜ ᱟᱠᱟᱫ ᱠᱚᱣᱟ᱾ ᱟᱨ ᱢᱟᱭᱱᱚᱨᱤᱴᱤ ᱠᱚᱣᱟᱜ ᱯᱟᱨᱥᱮᱱᱴᱮᱡᱽ ᱵᱚᱱ ᱧᱮᱞ ᱮᱫᱟ, ᱡᱟᱦᱟᱸ ᱯᱟᱨᱥᱮᱱᱴᱮᱡᱽ ᱵᱚᱱ ᱧᱮᱞ ᱮᱫᱟ, ᱛᱨᱤᱯᱩᱨᱤ ᱚᱸᱰᱮ ᱢᱮᱱᱟᱜ ᱠᱚᱣᱟ ᱢᱟᱭᱱᱚᱨᱤᱴᱤ ᱞᱮᱠᱟᱛᱮ 9.49 ᱯᱟᱨᱥᱮᱱᱴᱮᱡᱽ ᱢᱮᱱᱟᱜ ᱟᱠᱟᱫ ᱠᱚᱣᱟ᱾ ᱚᱱᱠᱟᱜᱮ ᱥᱟᱱᱛᱟᱲ ᱥᱚᱢᱟᱡᱽ ᱨᱮᱦᱚᱸ ᱟᱹᱰᱤ ᱡᱟᱹᱥᱛᱤ ᱢᱮᱱᱟᱜ ᱠᱚᱣᱟ, 7.82 ᱯᱟᱨᱥᱮᱱᱴᱮᱡᱽ ᱚᱸᱰᱮ ᱥᱟᱱᱛᱟᱲ ᱢᱮᱱᱟᱜ ᱟᱠᱟᱫ ᱠᱚᱣᱟ ᱢᱟᱭᱱᱚᱨᱤᱴᱤ ᱞᱮᱠᱟᱛᱮ᱾ ᱳᱨᱟ ᱢᱮᱱᱟᱜ ᱟᱠᱟᱫ ᱠᱚᱣᱟ 5.2 ᱯᱟᱨᱥᱮᱱᱴᱮᱡᱽ᱾ ᱱᱚᱣᱟ ᱛᱤᱱᱟᱹᱜ ᱢᱟᱭᱱᱚᱨᱤᱴᱤ ᱢᱮᱱᱟᱜ ᱟᱠᱟᱫ ᱠᱚᱣᱟ ᱩᱱᱠᱩᱣᱟᱜ ᱞᱮᱠᱷᱟ ᱠᱟᱱᱟ᱾ ᱢᱟᱭᱱᱚᱨᱤᱴᱤ ᱢᱩᱫᱽᱨᱮ ᱜᱟᱨᱳ ᱢᱮᱱᱟᱜ ᱠᱚᱣᱟ 4.66 ᱯᱟᱨᱥᱮᱱᱴᱮᱡᱽ, ᱟᱨ ᱚᱱᱠᱟᱜᱮ ᱟᱨᱦᱚᱸ ᱟᱭᱢᱟ ᱢᱟᱭᱱᱚᱨᱤᱴᱤ ᱢᱮᱱᱟᱜ ᱟᱠᱟᱫ ᱠᱚᱣᱟ, ᱢᱩᱱᱰᱟ ᱢᱮᱱᱟᱜ ᱟᱠᱟᱫ ᱠᱚᱣᱟ 3.65 ᱯᱟᱨᱥᱮᱱᱴᱮᱡᱽ᱾ ᱚᱱᱠᱟ ᱛᱤᱱᱟᱹᱜ ᱱᱚᱣᱟ ᱥᱠᱨᱤᱱ ᱨᱮᱵᱚᱱ ᱧᱮᱞ ᱮᱫᱟ, ᱥᱟᱱᱟᱢ ᱢᱟᱭᱱᱚᱨᱤᱴᱤ ᱠᱟᱱᱟ ᱠᱚ᱾ ᱚᱸᱰᱮ ᱵᱚᱨᱢᱚᱱ ᱦᱚᱸ ᱢᱮᱱᱟᱜ ᱟᱠᱟᱫ ᱠᱚᱣᱟ, ᱢᱟᱭᱱᱚᱨᱤᱴᱤ ᱞᱮᱠᱟᱛᱮ ᱢᱮᱱᱟᱜ ᱟᱠᱟᱫ ᱠᱚᱣᱟ 2.71 ᱯᱟᱨᱥᱮᱱᱴᱮᱡᱽ, ᱢᱚᱱᱤᱯᱩᱨᱤ ᱢᱮᱱᱟᱜ ᱟᱠᱟᱫ ᱠᱚᱣᱟ 1.39 ᱯᱟᱨᱥᱮᱱᱴᱮᱡᱽ᱾ ᱠᱩᱲᱢᱤ ᱢᱟᱦᱟᱛᱚ ᱦᱚᱸ ᱚᱸᱰᱮ ᱢᱮᱱᱟᱜ ᱟᱠᱟᱫ ᱠᱚᱣᱟ ᱵᱟᱝᱞᱟᱫᱮᱥ ᱨᱮ 1.17 ᱯᱟᱨᱥᱮᱱᱴᱮᱡᱽ ᱢᱟᱭᱱᱚᱨᱤᱴᱤ ᱚᱸᱰᱮ ᱢᱮᱱᱟᱜ ᱟᱠᱟᱫ ᱠᱚᱣᱟ᱾ ᱟᱨ ᱟᱫᱟᱨᱥ ᱮᱴᱟᱜ ᱡᱟᱦᱟᱸᱭ ᱢᱟᱭᱱᱚᱨᱤᱴᱤ ᱢᱮᱱᱟᱜ ᱟᱠᱟᱫ ᱠᱚᱣᱟ ᱯᱨᱟᱭ 11 ᱠᱷᱚᱱ 14 ᱥᱚᱛᱟᱝᱥᱚ ᱚᱸᱰᱮ ᱢᱟᱭᱱᱚᱨᱤᱴᱤ ᱢᱮᱱᱟᱜ ᱟᱠᱟᱫ ᱠᱚᱣᱟ᱾ ᱡᱚᱛᱚ ᱠᱷᱚᱱ ᱡᱟᱹᱥᱛᱤ ᱢᱟᱭᱱᱚᱨᱤᱴᱤ ᱢᱮᱱᱟᱜ ᱟᱠᱟᱫ ᱠᱚᱣᱟ ᱪᱟᱠᱢᱟ ᱧᱩᱛᱩᱢ ᱛᱮ ᱡᱟᱦᱟᱸᱭ ᱢᱟᱭᱱᱚᱨᱤᱴᱤ 29.29 ᱯᱟᱨᱥᱮᱱᱴᱮᱡᱽ, ᱢᱟᱨᱢᱟ ᱢᱮᱱᱟᱜ ᱠᱚᱣᱟ 13.59 ᱯᱟᱨᱥᱮᱱᱴᱮᱡᱽ, ᱱᱩᱠᱩ ᱡᱚᱛᱚ ᱠᱷᱚᱱ ᱡᱟᱹᱥᱛᱤ ᱢᱟᱭᱱᱚᱨᱤᱴᱤ᱾ ᱟᱨ ᱛᱨᱤᱯᱩᱨᱤ ᱢᱮᱱᱟᱜ ᱟᱠᱟᱫ ᱠᱚᱣᱟ 9.49 ᱯᱟᱨᱥᱮᱱᱴᱮᱡᱽ᱾ ᱱᱩᱠᱩ ᱜᱮ ᱯᱮᱭᱟ ᱡᱚᱛᱚ ᱠᱷᱚᱱ ᱢᱟᱨᱟᱝ ᱢᱟᱭᱱᱚᱨᱤᱴᱤ ᱠᱟᱱᱟ ᱠᱚ᱾ ᱟᱨ ᱤᱱᱟᱹ ᱯᱚᱨᱮ ᱜᱮ ᱥᱟᱱᱛᱟᱲ ᱢᱮᱱᱟᱜ ᱟᱠᱟᱫ ᱠᱚᱣᱟ 7.82 ᱯᱟᱨᱥᱮᱱᱴᱮᱡᱽ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱷᱟᱞᱤ ᱤᱭᱩᱴᱤᱭᱩᱵ ᱪᱮᱱᱮᱞ᱾ ᱡᱚᱦᱟᱨ᱾